ᱟᱵᱚᱣᱟᱜ ᱟᱹᱨᱤᱪᱟᱹᱞᱤ ᱥᱟᱶᱛᱟ ᱜᱟᱶᱛᱟ ᱨᱮᱱᱟᱜ ᱡᱟᱦᱟᱸ ᱠᱟᱹᱢᱤ ᱦᱚᱨᱟ ᱛᱟᱵᱚᱱ ᱢᱮᱱᱟᱜᱼᱟ, ᱵᱟᱦᱟ ᱦᱩᱭᱱᱟ, ᱥᱚᱦᱨᱟᱭ ᱦᱩᱭᱱᱟ, ᱢᱟᱜ ᱢᱚᱬᱮ ᱦᱩᱭᱱᱟ, ᱮᱢᱟᱱ ᱛᱮᱢᱟᱱ ᱡᱟᱦᱟᱸ ᱛᱤᱱᱟᱹᱜ ᱟᱵᱚᱣᱟᱜ ᱱᱚᱣᱟ ᱯᱟᱨᱟᱵᱽ ᱯᱟᱹᱞᱤ ᱦᱩᱭᱱᱟ, ᱚᱱᱟ ᱦᱚᱸᱵᱚᱱ ᱥᱟᱵ ᱫᱚᱦᱚ ᱠᱟᱜ ᱜᱮᱭᱟ᱾ ᱤᱧ ᱫᱩᱧ ᱢᱮᱱᱟ, ᱟᱵᱚ ᱡᱟᱦᱟᱸ ᱦᱟᱯᱲᱟᱢ ᱠᱚ ᱥᱟᱨᱱᱟ ᱫᱷᱚᱨᱚᱢ ᱨᱮᱭᱟᱜ ᱱᱤᱭᱚᱢ ᱠᱟᱭᱫᱟ ᱠᱚ ᱵᱟᱹᱜᱤ ᱟᱠᱟᱫ ᱵᱚᱱᱟ, 12 ᱵᱚᱪᱷᱚᱨ ᱫᱩᱯᱲᱩᱵ ᱞᱮᱱᱟ ᱠᱚ ᱟᱵᱚᱨᱮᱱ ᱦᱟᱯᱲᱟᱢ ᱠᱚ, 12 ᱵᱚᱪᱷᱚᱨ ᱥᱤᱧ ᱧᱤᱫᱟᱹ ᱠᱚ ᱫᱩᱯᱲᱩᱵ ᱞᱮᱱᱟ᱾ ᱚᱱᱟ ᱠᱷᱟᱹᱛᱤᱨ ᱛᱮ ᱱᱚᱝᱠᱟ ᱟᱵᱚ ᱱᱤᱭᱚᱢ ᱠᱚ ᱵᱮᱱᱟᱣ ᱦᱚᱴᱚ ᱟᱠᱟᱫ ᱵᱚᱱᱟ᱾ ᱪᱷᱩᱛ ᱨᱮ, ᱪᱷᱟᱹᱴᱭᱟᱹᱨ ᱨᱮ, ᱢᱚᱨᱱᱟ ᱜᱚᱨᱱᱟ ᱨᱮ, ᱵᱟᱯᱞᱟ ᱨᱮ, ᱵᱤᱦᱟ ᱨᱮ, ᱚᱱᱟ ᱠᱚ ᱟᱵᱚ ᱪᱮᱫᱟᱜ ᱵᱚᱱ ᱦᱤᱲᱤᱧᱮᱜᱼᱟ? ᱤᱧ ᱫᱚ ᱱᱤᱛ ᱦᱚᱧ ᱢᱮᱛᱟ ᱵᱚᱱᱟ, ᱟᱵᱚ ᱡᱟᱦᱟᱸ ᱢᱚᱱᱫᱤᱨ ᱨᱮᱵᱚᱱ, ᱟᱵᱚ ᱵᱚᱱ ᱵᱚᱸᱜᱟ ᱵᱩᱨᱩᱜ ᱠᱟᱱᱟ, ᱚᱸᱰᱮ ᱫᱚ ᱱᱟᱜ ᱟᱢ ᱢᱚᱱᱫᱤᱨ ᱫᱚ ᱩᱢ ᱠᱟᱛᱮᱢ ᱪᱟᱞᱟᱜ ᱠᱟᱱᱟ᱾ ᱟᱵᱚᱣᱟᱜ ᱱᱤᱡᱮ ᱢᱚᱱᱫᱤᱨ ᱦᱮᱱᱟᱜ ᱛᱟᱵᱚᱱ ᱛᱮᱭᱟ, ᱟᱵᱚᱣᱟᱜ ᱡᱟᱦᱮᱨ ᱨᱮ ᱪᱟᱞᱟᱜ ᱛᱟᱵᱚᱱ ᱯᱮ ᱥᱮ ᱩᱢ ᱠᱟᱛᱮ᱾ ᱚᱱᱠᱟᱛᱮ ᱡᱟᱦᱮᱨ ᱥᱮᱫ ᱛᱮᱢ ᱦᱮᱡ ᱯᱟᱨᱚᱢᱚᱜ ᱠᱟᱱᱟ, ᱦᱮᱡ ᱥᱮᱱᱚᱜ ᱠᱟᱱᱟᱢ, ᱫᱤᱱ ᱜᱮ ᱜᱚᱰ ᱦᱚᱴᱚ ᱟᱹᱠᱤᱱ ᱢᱮ, ᱡᱟᱦᱮᱨ ᱟᱭᱳ, ᱢᱚᱬᱮ ᱠᱚ ᱛᱩᱨᱩᱭ ᱠᱚ, ᱢᱟᱨᱟᱝ ᱵᱩᱨᱩ᱾ ᱟᱪᱪᱷᱟ ᱫᱟᱫᱟ, ᱢᱮᱱᱮᱧ ᱱᱚᱣᱟ ᱡᱟᱦᱮᱨ ᱠᱟᱛᱷᱟ, ᱢᱚᱱᱫᱤᱨ ᱠᱟᱛᱷᱟ ᱞᱟᱝ ᱮᱦᱚᱵ ᱠᱮᱜᱼᱟ᱾ ᱟᱫᱚ ᱢᱮᱱᱮᱜ ᱟᱹᱧ, ᱢᱚᱱᱫᱤᱨ ᱨᱮ ᱡᱟᱦᱟᱸ ᱞᱮᱠᱟ ᱠᱚ ᱵᱚᱸᱜᱟ ᱵᱩᱨᱩᱜ ᱠᱟᱱᱟ, ᱫᱤᱱᱟᱹᱢ ᱦᱤᱞᱳᱜ ᱜᱮ ᱚᱸᱰᱮ ᱟᱢᱟᱜ ᱚᱱᱛᱚᱨ ᱨᱮᱭᱟᱜ ᱡᱟᱦᱟᱸ ᱠᱟᱛᱷᱟ ᱢᱮᱱᱟᱜᱼᱟ, ᱚᱸᱰᱮ ᱵᱚᱸᱜᱟ ᱵᱩᱨᱩ ᱠᱟᱛᱮᱢ ᱚᱸᱰᱮᱢ ᱚᱬᱦᱮ ᱦᱚᱴᱚ ᱠᱟᱜ ᱠᱟᱱᱟ, ᱤᱧ ᱫᱚ ᱱᱚᱣᱟ ᱚᱥᱩᱵᱤᱫᱷᱟ ᱨᱮ ᱢᱤᱱᱟᱹᱧᱟ, ᱱᱷᱟᱝᱠᱟ ᱥᱮ ᱦᱟᱱᱠᱟ ᱢᱤᱱᱟᱹᱧᱟ᱾ ᱚᱸᱰᱮ ᱫᱚ ᱡᱟᱦᱟᱸ ᱛᱤᱥ ᱜᱮ ᱪᱟᱞᱟᱣ ᱠᱟᱛᱮ ᱟᱢ ᱫᱚᱢ ᱵᱚᱸᱜᱟ ᱵᱩᱨᱩ ᱫᱟᱲᱮᱭᱟᱜᱼᱟ ᱢᱚᱱᱫᱤᱨ ᱨᱮᱫᱚ᱾ ᱢᱮᱱᱠᱷᱟᱱ ᱟᱵᱚᱣᱟᱜ ᱢᱟ ᱚᱱᱠᱟᱱ ᱥᱤᱥᱴᱮᱢ ᱵᱟᱹᱱᱩᱜ ᱟᱹᱱᱤᱡ ᱡᱮ ᱚᱠᱚᱭᱮ ᱵᱚᱸᱜᱟ ᱵᱩᱨᱩ ᱟᱢᱟ, ᱥᱮ ᱱᱤᱡᱮ ᱛᱮᱜᱮ ᱪᱟᱞᱟᱣ ᱠᱟᱛᱮ ᱡᱟᱦᱮᱨ ᱨᱤᱧ ᱵᱚᱸᱜᱟᱭᱟ, ᱥᱮ ᱱᱟᱭᱠᱮ ᱤᱫᱤ ᱠᱟᱛᱮ, ᱱᱟᱭᱠᱮ ᱢᱟ ᱵᱟᱭ ᱥᱚᱢᱚᱭᱚᱜᱼᱟ᱾ ᱮᱱᱠᱷᱟᱱ ᱟᱵᱚ ᱢᱟ ᱦᱟᱱᱮ ᱵᱟᱦᱟ, ᱛᱤᱥ ᱵᱚᱱ ᱵᱟᱦᱟᱜ ᱠᱟᱱᱟ, ᱛᱤᱥ ᱵᱚᱱ ᱥᱚᱦᱨᱟᱭᱚᱜ ᱠᱟᱱᱟ, ᱩᱱ ᱮᱱᱟᱝ ᱵᱚᱱ ᱵᱚᱸᱜᱟ ᱵᱩᱨᱩᱜ ᱠᱟᱱᱟ᱾ ᱮᱱᱦᱚᱸ ᱠᱩᱲᱤ ᱠᱚᱢᱟ ᱵᱟᱠᱚ ᱪᱟᱞᱟᱣ ᱫᱟᱲᱮᱭᱟᱜ ᱠᱟᱱᱟ ᱵᱟᱦᱟ ᱵᱟᱫ ᱠᱟᱛᱮ ᱢᱟ᱾ ᱵᱟᱝᱟ, ᱤᱧ ᱮᱱᱠᱷᱟᱱ ᱫᱤᱱᱟᱹᱢ ᱦᱤᱞᱳᱜ ᱡᱮ ᱡᱟᱦᱟᱸ ᱵᱚᱸᱜᱟ ᱵᱩᱨᱩ ᱟᱵᱚᱣᱟᱜ, ᱡᱮ ᱡᱟᱦᱟᱸᱭ ᱜᱚᱰᱚᱜ ᱥᱟᱱᱟᱭ ᱠᱟᱱᱟ, ᱨᱩᱣᱟᱹ ᱨᱮ ᱯᱟᱲᱟᱣ ᱠᱟᱱᱟ, ᱦᱟᱹᱥᱩ ᱨᱮ ᱯᱟᱲᱟᱣ ᱠᱟᱱᱟ, ᱡᱟᱦᱟᱸ ᱯᱟᱹᱛᱭᱟᱹᱣ ᱛᱟᱭ ᱢᱮᱱᱟᱜᱼᱟ, ᱢᱮᱱᱠᱷᱟᱱ ᱚᱸᱰᱮ ᱵᱟᱭ ᱜᱚᱰ ᱫᱟᱲᱮᱭᱟᱜ ᱠᱟᱱᱟ, ᱱᱤᱡᱮᱛᱮ ᱵᱟᱭ ᱪᱟᱞᱟᱣ ᱫᱟᱲᱮᱭᱟᱜ ᱠᱟᱱᱟ᱾ ᱟᱫᱚ ᱤᱧ ᱫᱩᱧ ᱢᱮᱱᱟ ᱵᱟᱹᱵᱩ, ᱟᱵᱚ ᱦᱤᱱᱫᱩ ᱫᱷᱚᱨᱚᱢ ᱫᱚ ᱱᱚᱣᱟ ᱡᱟᱦᱟᱸ ᱠᱚ ᱫᱤᱱ ᱠᱚ ᱥᱮᱱᱚᱜ ᱠᱟᱱᱟ, ᱯᱚᱱᱰᱤᱛ ᱢᱮᱱᱟᱜ ᱠᱚ ᱛᱟᱠᱚᱣᱟ, ᱱᱩᱠᱩ ᱫᱚ ᱟᱠᱚ ᱤᱭᱩᱱᱤᱴᱤ ᱫᱚᱦᱚ ᱞᱟᱹᱜᱤᱫ ᱱᱚᱣᱟ ᱠᱚᱫᱚ ᱠᱚ ᱠᱚᱨᱟᱣᱮᱫᱼᱟ᱾ ᱟᱵᱚ ᱫᱚ ᱦᱟᱯᱲᱟᱢ ᱠᱚ ᱱᱩᱱᱟᱹᱜ ᱪᱮᱦᱨᱟ ᱠᱚ ᱵᱟᱹᱜᱤ ᱟᱠᱟᱫ ᱵᱚᱱᱟ᱾ ᱟᱵᱚ ᱫᱚ ᱡᱟᱦᱟᱸ ᱛᱤᱱᱟᱹᱜ ᱜᱮ ᱯᱟᱨᱟᱵᱽ ᱢᱮᱱᱟᱜ ᱛᱟᱵᱚᱱᱟ, ᱥᱮᱬᱟ ᱯᱟᱨᱟᱵᱽ ᱢᱮᱱᱟᱜᱼᱟ, ᱚᱱᱟ ᱯᱟᱨᱟᱵᱽ ᱠᱚᱨᱮ ᱜᱮ ᱟᱵᱚ ᱫᱚ ᱱᱟᱭᱠᱮ ᱟᱛᱮ ᱵᱚᱱ ᱪᱟᱞᱟᱜᱼᱟ, ᱩᱢ ᱱᱟᱲᱠᱟ ᱟᱛᱮ ᱵᱚᱱ ᱪᱟᱞᱟᱜᱼᱟ᱾ ᱞᱮᱠᱤᱱ ᱤᱧ ᱫᱩᱧ ᱢᱮᱱᱟ, ᱢᱤᱫ ᱫᱷᱟᱣ ᱵᱟᱝ ᱢᱤᱫ ᱫᱷᱟᱣ ᱫᱚ ᱟᱢ ᱡᱟᱦᱮᱨ ᱪᱮᱫ ᱛᱮ ᱡᱩᱫᱤ ᱚᱱᱟ ᱥᱩᱨ ᱛᱮᱢ ᱯᱟᱨᱚᱢᱚᱜ ᱠᱟᱱᱟ, ᱚᱱᱟ ᱯᱟᱨᱚᱢᱚᱜ ᱥᱚᱢᱚᱭ ᱜᱚᱰ ᱫᱚᱢ ᱫᱟᱲᱮᱭᱟᱜᱼᱟ ᱥᱮ ᱵᱟᱝ? ᱟᱢ ᱡᱟᱦᱮᱨ ᱟᱭᱳ, ᱢᱚᱬᱮ ᱠᱚ, ᱛᱩᱨᱩᱭ ᱠᱚ, ᱢᱟᱨᱟᱝ ᱵᱩᱨᱩ, ᱜᱚᱸᱥᱟᱲ ᱮᱨᱟ, ᱱᱩᱠᱩ ᱠᱚ ᱟᱢ ᱧᱩᱛᱩᱢ ᱠᱟᱛᱮ ᱯᱟᱨᱚᱢᱚᱜ ᱢᱮ, ᱜᱚᱰ ᱦᱚᱴᱚ ᱠᱟᱛᱮ ᱯᱟᱨᱚᱢᱚᱜ ᱢᱮ, ᱱᱚᱣᱟ ᱫᱚ ᱚᱠᱚᱭ ᱢᱟᱱᱟᱭᱮᱫ ᱢᱮᱭᱟ ᱱᱟᱦᱟᱜ? ᱚᱱᱛᱚᱨ ᱨᱮᱭᱟᱜ ᱠᱟᱛᱷᱟ ᱠᱟᱱᱟ ᱥᱮ᱾ ᱟᱨ ᱡᱩᱫᱤ ᱟᱢ ᱡᱟᱦᱟᱱᱟᱜ ᱚᱲᱟᱜ ᱨᱮ ᱨᱩᱣᱟᱹᱜ ᱦᱟᱹᱥᱩᱜ ᱢᱮᱱᱟᱜ ᱠᱟᱱᱟ, ᱦᱩᱭᱩᱜ ᱠᱟᱱᱟ, ᱚᱱᱟ ᱫᱚ ᱟᱢ ᱵᱷᱤᱛᱟᱹᱨ ᱨᱮᱱᱟᱜ ᱫᱟᱜ ᱠᱟᱛᱮ ᱟᱢᱮᱢ ᱫᱚᱦᱚᱭᱮᱫ ᱫᱚ ᱱᱟᱦᱟᱜ, ᱦᱟᱯᱲᱟᱢ ᱠᱚᱢ ᱧᱩᱛᱩᱢᱮᱫ ᱠᱚᱣᱟ, ᱡᱟᱦᱮᱨ ᱟᱭᱳ, ᱢᱟᱨᱟᱝ ᱵᱩᱨᱩᱢ ᱧᱩᱛᱩᱢᱮᱫ ᱠᱤᱱᱟ᱾ ᱚᱸᱰᱮ ᱦᱚᱸ ᱢᱟᱱᱮ ᱡᱟᱦᱮᱨ ᱨᱮ ᱡᱟᱦᱟᱸᱭ ᱢᱮᱱᱟᱭᱟ, ᱟᱢᱟᱜ ᱵᱷᱤᱛᱟᱹᱨ ᱨᱮ ᱢᱮᱱᱟᱭ ᱫᱚ᱾ ᱵᱷᱤᱛᱟᱹᱨ ᱨᱮᱦᱚᱸ, ᱦᱳᱭ᱾ ᱢᱟᱨᱟᱝ ᱵᱩᱨᱩ ᱢᱮᱱᱟᱭ ᱜᱮᱭᱟ ᱵᱷᱤᱛᱟᱹᱨ ᱨᱮᱦᱚᱸ᱾ ᱚᱱᱮ ᱚᱱᱟ ᱜᱮᱛᱚ, ᱦᱟᱯᱲᱟᱢ ᱠᱚ ᱱᱩᱱᱟᱹᱜ ᱪᱮᱦᱨᱟ ᱠᱚ ᱵᱟᱹᱜᱤ ᱟᱠᱟᱫᱼᱟ ᱥᱮ᱾ ᱟᱢ ᱫᱚ ᱫᱷᱤᱨᱤ ᱫᱚ ᱫᱤᱱ ᱫᱚ ᱟᱢ ᱫᱚ ᱵᱟᱭ ᱦᱚᱨᱚᱜ ᱟᱢᱟ᱾ ᱱᱟᱭᱠᱮ ᱫᱚ ᱫᱤᱱ ᱫᱚ ᱵᱟᱭ ᱦᱚᱨᱚᱜ ᱠᱟᱢᱟ᱾ ᱟᱢ ᱫᱚ ᱚᱱᱟ ᱦᱚᱨᱚᱜ ᱞᱟᱹᱜᱤᱫ ᱫᱚ ᱟᱢ ᱫᱚ ᱟᱢᱟᱜ ᱚᱲᱟᱜ ᱵᱷᱤᱛᱟᱹᱨ ᱨᱮᱜᱮ ᱦᱮᱱᱟᱜ ᱛᱮᱫᱚ᱾ ᱟᱢᱜᱮ ᱱᱟᱭᱠᱮ, ᱟᱢᱜᱮ ᱫᱷᱤᱨᱤ, ᱟᱢᱜᱮ ᱡᱚᱛᱚᱭᱤᱡ ᱠᱟᱱᱟᱢ᱾ ᱟᱨ ᱚᱱᱟ ᱞᱟᱜᱟᱜᱼᱟ᱾ ᱤᱧ ᱡᱟᱦᱟᱸ ᱛᱤᱱᱟᱹᱜ ᱤᱧ ᱧᱮᱞ ᱟᱠᱟᱫᱼᱟ, ᱟᱢ ᱡᱩᱫᱤ ᱡᱟᱦᱟᱸᱭ ᱞᱟᱡ ᱦᱟᱹᱥᱩ ᱠᱚ, ᱵᱚᱦᱚᱜ ᱦᱟᱹᱥᱩ ᱠᱚ ᱦᱩᱭᱩᱜ ᱠᱟᱱᱟ, ᱟᱨ ᱥᱟᱹᱨᱤ ᱢᱚᱱᱮ ᱠᱟᱛᱮ ᱡᱟᱦᱟᱸᱭ ᱠᱚ ᱜᱚᱰᱚᱜ ᱠᱟᱱᱟ, ᱚᱱᱟ ᱠᱚ ᱪᱟᱵᱟᱜ ᱠᱟᱱᱟ᱾ ᱢᱟᱱᱮ ᱚᱲᱟᱜ ᱨᱮᱜᱮ ᱟᱢᱨᱮᱱ ᱦᱟᱯᱲᱟᱢ ᱠᱚ, ᱦᱳᱭ, ᱩᱱᱠᱩ ᱱᱮᱦᱚᱨ ᱡᱚᱦᱟᱨ ᱟᱠᱚ ᱢᱮ᱾ ᱦᱳᱭ᱾ ᱟᱫᱚ ᱚᱱᱟ ᱠᱚ ᱪᱮᱫᱟᱜ ᱵᱟᱵᱚᱱ ᱠᱚᱨᱟᱣᱮᱫᱼᱟ? ᱤᱧ ᱫᱚ ᱱᱤᱛᱚᱜ ᱫᱩᱧ ᱢᱮᱱᱟ, ᱟᱵᱚ ᱥᱚᱢᱟᱡᱽ ᱫᱚ ᱡᱚᱛᱚ ᱠᱷᱚᱱ ᱰᱷᱮᱨ ᱚᱞᱚᱜ ᱯᱟᱲᱦᱟᱣ ᱨᱮᱜᱮ ᱡᱮᱢᱚᱱ ᱟᱵᱚ ᱵᱚᱱ ᱪᱤᱱᱛᱟᱹᱭ ᱢᱟ, ᱤᱱᱟᱹ ᱛᱮᱜᱮ ᱟᱵᱚ ᱫᱚ ᱥᱚᱢᱟᱡᱽ ᱢᱟᱲᱟᱝ ᱥᱮᱫ ᱵᱚᱱ ᱢᱟᱲᱟᱝ ᱫᱟᱲᱮᱭᱟᱜᱼᱟ᱾ ᱟᱨ ᱱᱚᱣᱟ ᱪᱷᱟᱲᱟ ᱫᱚ ᱪᱮᱫ ᱦᱚᱸ ᱩᱯᱟᱹᱭ ᱜᱮ ᱵᱟᱹᱱᱩᱜ ᱛᱟᱵᱚᱱ, ᱵᱟᱝᱠᱷᱟᱱ ᱠᱚ ᱮᱲᱮ ᱪᱟᱵᱟ ᱵᱚᱱᱟ, ᱮᱲᱮ ᱵᱷᱩᱲᱩᱡ ᱪᱟᱵᱟ ᱵᱚᱱᱟ ᱠᱚ᱾ ᱵᱟᱹᱭ ᱵᱟᱹᱭ ᱛᱮ ᱟᱵᱚ ᱵᱚᱱ ᱢᱟ ᱮᱴᱟᱜ ᱥᱮᱫ ᱵᱚᱱ ᱪᱟᱞᱟᱜ ᱠᱟᱱᱟ ᱟᱨ ᱮᱴᱟᱜ ᱥᱮᱫ ᱨᱮᱱ ᱦᱚᱲ ᱱᱚᱰᱮ ᱠᱚ ᱦᱤᱡᱩᱜ ᱠᱟᱱᱟ᱾ ᱱᱚᱰᱮ ᱠᱚ ᱦᱤᱡᱩᱜ ᱠᱟᱱ ᱤᱭᱩ ᱯᱤ, ᱵᱤᱦᱟᱨ ᱠᱚ ᱵᱚᱞᱚᱱ ᱠᱟᱱᱟ ᱟᱨ ᱟᱵᱚ ᱫᱚ ᱦᱟᱱᱮ ᱪᱮᱱᱱᱟᱭᱚᱜ ᱠᱟᱱᱟ ᱵᱚᱱ, ᱜᱩᱡᱽᱨᱟᱴᱚᱜ ᱠᱟᱱᱟ ᱵᱚᱱ, ᱟᱨ ᱱᱚᱰᱮ ᱫᱚ ᱴᱟᱠᱟ ᱯᱚᱭᱥᱟ ᱚᱴᱟᱝ ᱵᱟᱲᱟᱜ ᱠᱟᱱᱟ᱾ ᱚᱱᱟ ᱟᱢ ᱞᱚᱠᱷᱟ ᱵᱟᱢ ᱵᱟᱰᱟᱭᱟ, ᱟᱢ ᱞᱚᱠᱷᱟᱭ ᱢᱮ ᱥᱮ ᱚᱱᱟ ᱠᱚ᱾ ᱠᱟᱹᱴᱤᱡ ᱠᱟᱹᱴᱤᱡ ᱵᱤᱡᱽᱱᱮᱥ ᱯᱮ ᱛᱟᱵᱚᱱ, ᱱᱤᱨᱜᱷᱟᱛ ᱚᱱᱟ ᱫᱚ ᱟᱢ ᱫᱤᱱ ᱜᱮ ᱚᱱᱟ ᱫᱚ ᱯᱚᱭᱥᱟᱢ ᱟᱭ ᱫᱟᱲᱮᱭᱟᱜᱼᱟ᱾ ᱚᱱᱟ ᱠᱚ ᱪᱮᱫᱟᱜ ᱵᱟᱵᱚᱱ ᱪᱮᱥᱴᱟᱭᱮᱫᱼᱟ? ᱦᱚᱲ ᱴᱷᱮᱱ ᱪᱮᱫᱟᱜ ᱮᱢ ᱠᱷᱟᱴᱟᱣᱟ? ᱟᱢ ᱠᱷᱟᱴᱟᱣ ᱠᱚᱢ ᱦᱚᱲ᱾ ᱨᱟᱡᱽ ᱵᱮᱱᱟᱣᱮᱱ ᱛᱟᱵᱚᱱᱟ, ᱟᱵᱚᱣᱟᱜ ᱚᱞ ᱪᱤᱠᱤ ᱛᱮ ᱟᱵᱚ ᱵᱷᱟᱥᱟ ᱢᱮᱱᱟᱜ ᱛᱟᱵᱚᱱᱟ, ᱟᱵᱚᱣᱟᱜ ᱥᱟᱱᱛᱟᱲᱤ ᱵᱷᱟᱥᱟ ᱛᱮᱵᱚᱱ ᱢᱮᱱᱛᱮ ᱵᱚᱱ ᱪᱮᱢᱮᱫᱚᱜ ᱠᱟᱱᱟ ᱵᱚᱱ, ᱵᱤᱰᱟᱹᱣ ᱵᱚᱱ ᱮᱢᱮᱜᱼᱟ, ᱜᱚᱴᱟ ᱢᱟᱱᱱᱚᱛᱟ ᱮᱢ ᱦᱩᱭ ᱟᱠᱟᱱᱟ᱾ ᱟᱨ ᱱᱚᱣᱟ ᱚᱞ ᱯᱟᱲᱦᱟᱣ ᱡᱩᱫᱤ ᱵᱟᱢ ᱪᱮᱫᱟ, ᱟᱢ ᱥᱚᱨᱠᱟᱨ ᱥᱟᱢ ᱜᱟᱞᱢᱟᱨᱟᱜ ᱟᱢ ᱪᱮᱫ ᱞᱮᱠᱟᱛᱮ? ᱟᱢ ᱡᱩᱫᱤ ᱠᱚᱱᱥᱴᱤᱴᱤᱭᱩᱥᱚᱱ ᱨᱮᱭᱟᱜ ᱡᱟᱦᱟᱸ ᱜᱮ ᱟᱢ ᱫᱷᱟᱨᱟ ᱢᱮᱱᱟᱜᱼᱟ, ᱯᱮᱥᱟ ᱠᱟᱹᱱᱩᱱ ᱨᱮᱭᱟᱜ ᱡᱟᱦᱟᱸ ᱜᱮ ᱫᱷᱟᱨᱟ ᱢᱮᱱᱟᱜᱼᱟ, ᱚᱱᱟ ᱠᱚ ᱡᱩᱫᱤ ᱟᱢ ᱵᱟᱢ ᱨᱚᱲ ᱫᱟᱲᱮᱭᱟᱜᱼᱟ, ᱵᱟᱢ ᱵᱟᱰᱟᱭᱟ, ᱤᱱᱟᱹᱠᱷᱟᱱ ᱟᱢ ᱢᱟᱠᱚ ᱮᱲᱮ ᱢᱮᱭᱟ᱾ ᱟᱪᱪᱷᱟ, ᱚᱱᱟ ᱞᱟᱝ ᱜᱟᱞᱢᱟᱨᱟᱣ ᱠᱮᱜᱼᱟ, ᱢᱮᱱᱠᱷᱟᱱ ᱱᱤᱛᱚᱜ ᱟᱵᱚᱣᱟᱜ ᱟᱹᱨᱤᱪᱟᱹᱞᱤ ᱥᱮᱫ ᱱᱟᱥᱮᱱᱟᱜ ᱞᱟᱝ ᱪᱟᱞᱟᱣ ᱞᱮᱱ ᱜᱮ᱾ ᱟᱵᱚᱣᱟᱜ ᱫᱷᱚᱨᱚᱢ ᱨᱮ ᱡᱟᱦᱟᱸ ᱢᱮᱱᱟᱜᱼᱟ, ᱟᱵᱚᱣᱟᱜ ᱟᱹᱨᱤᱪᱟᱹᱞᱤ ᱨᱮ ᱡᱟᱦᱟᱸ ᱢᱮᱱᱟᱜᱼᱟ, ᱥᱟᱶᱛᱟ ᱨᱮ ᱟᱵᱚᱣᱟᱜ ᱡᱟᱦᱟᱸ ᱢᱮᱱᱟᱜᱼᱟ, ᱱᱚᱣᱟ ᱵᱤᱦᱟ ᱨᱮ ᱢᱮᱱ ᱢᱮ, ᱵᱟᱯᱞᱟ ᱨᱮ ᱢᱮᱱ ᱢᱮ, ᱪᱷᱩᱛ ᱪᱷᱟᱹᱴᱭᱟᱹᱨ ᱨᱮ ᱢᱮᱱ ᱢᱮ, ᱡᱟᱦᱟᱱᱟᱜ ᱨᱮᱜᱮ ᱢᱮᱱ ᱢᱮ, ᱢᱚᱨᱱᱟ ᱜᱚᱨᱱᱟ ᱨᱮ ᱢᱮᱱ ᱢᱮ, ᱮᱱᱠᱷᱟᱱ ᱱᱚᱜᱼᱚᱭ ᱡᱮ ᱟᱵᱚᱣᱟᱜ ᱦᱟᱺᱰᱤ ᱨᱮᱱᱟᱜ ᱪᱚᱞ ᱢᱮᱱᱟᱜᱼᱟ, ᱱᱚᱣᱟ ᱛᱤᱱᱟᱹᱜ ᱡᱚᱛᱷᱟᱛᱟ? ᱱᱚᱣᱟ ᱦᱟᱺᱰᱤ ᱡᱚᱛᱚᱣᱟᱜ ᱨᱮᱜᱮ ᱞᱟᱜᱟᱜ ᱠᱟᱱᱟ, ᱵᱤᱦᱟ ᱨᱮ ᱢᱮᱱ ᱢᱮ, ᱵᱟᱯᱞᱟ ᱨᱮ ᱢᱮᱱ ᱢᱮ, ᱢᱟᱱᱮ ᱪᱷᱩᱛ ᱨᱮ, ᱪᱷᱟᱹᱴᱭᱟᱹᱨ ᱨᱮ, ᱵᱚᱸᱜᱟ ᱨᱮ, ᱵᱩᱨᱩ ᱨᱮ, ᱵᱟᱦᱟ ᱨᱮ, ᱥᱚᱦᱨᱟᱭ ᱨᱮ, ᱡᱚᱛᱚᱣᱟᱜ ᱦᱟᱺᱰᱤ ᱵᱟᱠᱷᱟᱱ ᱪᱮᱫ ᱦᱚᱸ ᱠᱟᱹᱢᱤ ᱜᱮ ᱵᱟᱭ ᱜᱟᱱᱚᱜ ᱠᱟᱱ ᱛᱟᱵᱚᱱᱟ᱾ ᱮᱱᱠᱷᱟᱱ ᱱᱚᱣᱟ ᱦᱟᱺᱰᱤ ᱛᱤᱱᱟᱹᱜ ᱡᱚᱛᱷᱟᱛᱟ ᱥᱮ ᱛᱤᱱᱟᱹᱜ ᱞᱟᱹᱠᱛᱤᱭᱟᱜ ᱡᱤᱱᱤᱥ ᱠᱟᱱ ᱛᱟᱵᱚᱱᱟ, ᱱᱚᱣᱟ ᱠᱤ ᱚᱪᱚᱜ ᱜᱟᱱᱚᱜᱼᱟ? ᱱᱚᱣᱟ ᱠᱚ ᱡᱟᱦᱟᱸ ᱜᱮ ᱦᱟᱯᱲᱟᱢ ᱠᱚᱠᱚ ᱵᱟᱹᱜᱤ ᱟᱠᱟᱫᱼᱟ, ᱞᱮᱠ ᱵᱷᱟᱜᱽ, ᱡᱮ ᱪᱷᱩᱛ ᱪᱷᱟᱹᱴᱭᱟᱹᱨ ᱨᱮ ᱟᱢ 10 ᱴᱩᱠᱩᱡ ᱫᱚᱦᱚ ᱦᱩᱭᱩᱜ ᱛᱟᱢᱟ ᱥᱮ 15 ᱴᱩᱠᱩᱡ ᱫᱚᱦᱚ, ᱚᱱᱠᱟᱱ ᱦᱚᱸ ᱵᱟᱹᱱᱩᱜ ᱟᱱᱟ᱾ ᱢᱤᱫ ᱴᱩᱠᱩᱡ᱾ ᱡᱚᱛᱚ ᱱᱤᱭᱚᱢ ᱦᱚᱴᱚ ᱟᱠᱟᱫ ᱨᱟᱠᱟᱵ᱾ ᱢᱟᱱᱮ ᱟᱢ ᱫᱚ ᱪᱚᱰᱚᱨ ᱵᱟᱠᱷᱨᱟ ᱜᱮ ᱚᱱᱟ ᱫᱚ? ᱪᱚᱰᱚᱨ ᱵᱟᱠᱷᱨᱟ ᱥᱟᱶᱛᱮ ᱟᱢ ᱞᱮᱠ ᱵᱷᱟᱜᱽ ᱡᱟᱦᱟᱸ ᱛᱤᱱᱟᱹᱜ ᱢᱮᱱᱟᱜᱼᱟ, ᱤᱱᱟᱹᱜ ᱜᱮ ᱦᱟᱺᱰᱤ ᱠᱚ ᱢᱮᱱ ᱟᱠᱟᱫᱼᱟ᱾ ᱞᱮᱠ ᱨᱮᱱᱟᱜ ᱡᱟᱦᱟᱸ᱾ ᱚᱱᱟ ᱛᱮᱫᱚ ᱵᱟᱢ ᱵᱩᱞᱩᱜ ᱫᱚ᱾ ᱱᱤᱛᱚᱜ ᱫᱚ ᱟᱫᱚ ᱱᱚᱣᱟ ᱟᱹᱨᱤᱪᱟᱹᱞᱤ ᱠᱷᱚᱱ ᱠᱟᱹᱴᱤᱡ ᱡᱩᱫᱤ ᱟᱵᱚ ᱵᱚᱱ ᱰᱤᱵᱷᱤᱭᱮᱴᱚᱜ ᱠᱟᱱᱟ, ᱛᱮᱦᱮᱧ ᱡᱟᱦᱟᱸ ᱨᱮ ᱵᱟᱨ ᱴᱩᱠᱩᱡ ᱛᱮ ᱜᱟᱱᱚᱜᱼᱟ, ᱚᱸᱰᱮ ᱡᱩᱫᱤ ᱟᱢᱮᱢ ᱰᱤᱢᱟᱱᱰᱟ ᱢᱚᱬᱮ ᱴᱩᱠᱩᱡ, ᱤᱱᱟᱹᱠᱷᱟᱱ ᱦᱚᱲ ᱠᱚ ᱵᱩᱞᱩᱜᱼᱟ᱾ ᱢᱤᱫ ᱫᱤᱱᱟᱜ ᱠᱟᱹᱢᱤ ᱵᱟᱨᱥᱤᱧᱚᱜᱼᱟ᱾ ᱵᱩᱞ ᱞᱮᱱᱠᱷᱟᱱ ᱠᱟᱹᱢᱤ ᱟᱨᱚ ᱰᱤᱞᱮᱜᱼᱟ᱾ ᱟᱨ ᱱᱚᱣᱟ ᱦᱟᱺᱰᱤ ᱫᱚ ᱢᱤᱫᱴᱟᱝ ᱟᱵᱚ ᱯᱨᱚᱥᱟᱫ ᱞᱮᱠᱟᱱ ᱡᱤᱱᱤᱥ ᱠᱟᱱᱟ᱾ ᱱᱚᱣᱟ ᱡᱩᱫᱤ ᱟᱢ ᱟᱹᱠᱷᱨᱤᱧᱟᱢ, ᱵᱤᱡᱽᱱᱮᱥ ᱨᱮᱢ ᱟᱹᱜᱩᱭᱟ, ᱮᱱᱠᱷᱟᱱ ᱱᱚᱣᱟ ᱠᱚᱫᱚ ᱟᱹᱰᱤ ᱱᱤᱦᱟᱹᱛ ᱜᱮ ᱵᱟᱝ ᱡᱩᱛ, ᱵᱟᱝ ᱡᱩᱛ ᱡᱤᱱᱤᱥ ᱠᱟᱱᱟ᱾ ᱵᱟᱝ ᱡᱩᱛ ᱡᱤᱱᱤᱥ ᱠᱟᱱᱟ᱾ ᱞᱮᱠ ᱵᱷᱟᱜᱽ ᱨᱮ ᱡᱟᱦᱟᱸ ᱢᱮᱱᱟᱜᱼᱟ, ᱱᱚᱣᱟ ᱫᱚ ᱪᱟᱞᱟᱣ ᱟᱠᱟ ᱜᱮ ᱛᱟᱦᱮᱱ ᱞᱟᱹᱠᱛᱤ ᱠᱟᱱᱟ᱾ ᱟᱨ ᱱᱤᱛᱚᱜ ᱤᱧ ᱟᱸᱡᱚᱢᱮᱜᱼᱟ, ᱠᱤᱪᱷᱩ ᱟᱵᱚᱨᱮᱱ ᱫᱷᱟᱯᱚᱴ ᱫᱷᱟᱯᱚᱴ ᱱᱮᱛᱟ ᱠᱚ ᱢᱮᱱᱟᱜ ᱠᱚ ᱛᱟᱵᱚᱱᱟ, ᱩᱱᱠᱩ ᱠᱚ ᱱᱚᱣᱟ ᱠᱚ ᱵᱚᱱᱫᱚᱭᱮᱫᱼᱟ ᱠᱚ, ᱫᱟᱜ ᱠᱚᱛᱮ ᱠᱚ ᱵᱚᱸᱜᱟᱭᱮᱫ ᱠᱚᱣᱟ᱾ ᱱᱚᱣᱟ ᱠᱚᱫᱚ ᱵᱮᱥ ᱠᱟᱛᱷᱟ ᱫᱚ ᱵᱟᱝ ᱠᱟᱱᱟ᱾ ᱢᱟᱱᱮ ᱢᱟᱹᱡᱷᱤ ᱠᱚᱠᱚ ᱵᱮᱱᱟᱜ ᱠᱟᱱᱟ, ᱯᱟᱨᱜᱟᱱᱟ ᱠᱚ ᱵᱮᱱᱟᱜ ᱠᱟᱱᱟ, ᱢᱟᱱᱮ ᱩᱱᱠᱩ ᱫᱚ ᱫᱟᱜ ᱠᱚ ᱪᱚᱰᱚᱨᱮᱫ ᱛᱟᱵᱚᱱᱟ᱾ ᱮᱱᱠᱷᱟᱱ ᱱᱚᱣᱟ ᱫᱚ ᱤᱧ ᱫᱚᱧ ᱢᱮᱱᱟ, ᱤᱧ ᱫᱚ ᱱᱚᱣᱟ ᱫᱚ ᱵᱟᱹᱧ ᱥᱟᱯᱳᱨᱴᱟ᱾ ᱟᱪᱪᱷᱟ᱾ ᱦᱟᱯᱲᱟᱢ ᱠᱚᱣᱟᱜ ᱡᱟᱦᱟᱸ ᱟᱹᱨᱤᱪᱟᱹᱞᱤ ᱱᱤᱭᱚᱢ ᱠᱟᱭᱫᱟ ᱠᱚ ᱵᱟᱹᱜᱤ ᱟᱠᱟᱫ, ᱚᱱᱟ ᱫᱚ ᱟᱞᱚᱵᱚᱱ ᱵᱟᱹᱜᱤ ᱢᱟ᱾ ᱦᱳᱭ, ᱢᱤᱫᱴᱟᱝ ᱡᱤᱱᱤᱥ ᱩᱱᱠᱩ ᱡᱟᱦᱟᱸ ᱠᱚ ᱢᱮᱱᱮᱜᱼᱟ, ᱟᱵᱚ ᱢᱟᱹᱡᱷᱤ ᱯᱟᱨᱟᱱᱤᱠ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱡᱮᱢᱚᱱ ᱠᱟᱹᱴᱤᱡ ᱡᱟᱱᱠᱟᱨ ᱦᱚᱲ ᱠᱚ ᱛᱟᱦᱮᱱ ᱛᱟᱵᱚᱱ ᱢᱟ᱾ ᱢᱟᱱᱮ ᱥᱮᱪᱮᱫ ᱦᱚᱲ ᱠᱚ ᱛᱟᱦᱮᱱ ᱢᱟ, ᱥᱮᱪᱮᱫ ᱦᱚᱲ ᱠᱚ ᱛᱟᱦᱮᱱ ᱢᱟ᱾ ᱥᱤᱠᱠᱷᱤᱛ ᱦᱚᱲ ᱠᱚ ᱛᱟᱦᱮᱱ ᱢᱟ᱾ ᱦᱳᱭ, ᱟᱨ ᱡᱩᱫᱤ ᱥᱤᱠᱠᱷᱤᱛ ᱦᱚᱲ ᱡᱩᱫᱤ ᱵᱟᱭ ᱛᱟᱦᱮᱱᱟ, ᱟᱹᱛᱩ ᱨᱮ ᱡᱟᱦᱟᱸᱭ ᱜᱮ ᱥᱤᱠᱠᱷᱤᱛ ᱦᱚᱲ ᱦᱮᱱᱟᱜ ᱠᱚᱣᱟ, ᱩᱱᱠᱩᱣᱟᱜ ᱥᱟᱯᱳᱨᱴ ᱮ ᱦᱟᱛᱟᱣ ᱢᱟ᱾ ᱤᱱᱟᱹ ᱠᱷᱟᱱ ᱫᱚ ᱩᱱᱤ ᱠᱚ ᱜᱟᱭᱤᱰ ᱫᱟᱲᱮᱭᱟᱭ ᱢᱟ᱾ ᱵᱟᱝᱠᱷᱟᱱ ᱪᱮᱫ ᱪᱤᱠᱟᱹᱜ ᱠᱟᱱᱟ, ᱟᱢ ᱡᱟᱦᱟᱸ ᱱᱮᱭᱟᱭ ᱵᱤᱪᱟᱹᱨ ᱨᱮ ᱡᱚᱠᱷᱚᱱᱮᱢ ᱟᱬᱜᱚᱱᱟ, ᱵᱟᱹᱲᱤᱡᱟᱜ ᱫᱚᱢ ᱥᱟᱹᱨᱤ ᱠᱟᱜᱼᱟ ᱟᱨ ᱥᱟᱹᱨᱤᱭᱟᱜ ᱫᱚᱢ ᱵᱟᱹᱲᱤᱡᱟ᱾ ᱚᱱᱠᱟ ᱡᱤᱱᱤᱥ ᱦᱚᱸ ᱧᱮᱞ ᱧᱟᱢᱚᱜ ᱠᱟᱱᱟ᱾ ᱢᱟᱱᱮ ᱯᱤᱭᱮ ᱞᱮᱠᱟ ᱫᱚ ᱫᱚᱦᱚ ᱜᱮ ᱦᱩᱭᱩᱜᱼᱟ, ᱥᱮ ᱢᱤᱫᱴᱟᱝ ᱫᱚᱦᱚ ᱞᱟᱹᱠᱛᱤ᱾ ᱪᱮᱫᱟᱜ ᱱᱤᱛᱚᱜ ᱢᱟᱹᱡᱷᱤ ᱯᱟᱨᱟᱱᱤᱠ ᱠᱚᱦᱚᱸ ᱥᱚᱨᱠᱟᱨ ᱟᱹᱰᱤᱜᱟᱱ ᱜᱚᱲᱚᱭ ᱮᱢᱟ ᱠᱚ ᱜᱚᱲᱚᱭ ᱮᱢᱟ ᱠᱚ ᱠᱟᱱᱟ, ᱨᱟᱭᱤᱴ ᱮ ᱮᱢ ᱟᱠᱟᱫ ᱠᱚᱣᱟ᱾ ᱚᱱᱟ ᱞᱟᱹᱜᱤᱫ ᱫᱚ ᱢᱟᱹᱡᱷᱤ ᱯᱟᱨᱟᱱᱤᱠ ᱫᱚ ᱢᱤᱫᱴᱟᱝ ᱯᱤᱭᱮ ᱫᱚ ᱫᱚᱨᱠᱟᱨ ᱠᱟᱱ ᱛᱟᱭᱟ᱾ ᱟᱪᱪᱷᱟ, ᱱᱚᱜᱼᱚᱭ ᱟᱵᱚᱣᱟᱜ ᱟᱹᱨᱤᱪᱟᱹᱞᱤ ᱨᱮᱱᱟᱜ ᱠᱟᱛᱷᱟ ᱵᱚᱱ ᱢᱮᱱᱮᱫᱼᱟ, ᱟᱫᱚ ᱱᱚᱜᱼᱚᱭ ᱥᱤᱠᱠᱷᱤᱛ ᱢᱟᱹᱡᱷᱤ ᱡᱟᱦᱟᱸ ᱠᱚ ᱢᱮᱱᱮᱫᱼᱟ, ᱥᱤᱠᱠᱷᱤᱛ ᱢᱟᱹᱡᱷᱤ, ᱟᱹᱰᱤ ᱰᱷᱮᱨ ᱟᱹᱛᱩ ᱨᱮ ᱱᱤᱛᱚᱜ ᱫᱷᱟᱹᱵᱤᱡ ᱦᱚᱸ ᱚᱱᱠᱟᱱ ᱥᱤᱠᱠᱷᱤᱛ ᱠᱚᱢᱟ ᱵᱟᱹᱱᱩᱜ ᱠᱚ ᱛᱟᱵᱚᱱᱟ, ᱢᱮᱱᱠᱷᱟᱱ ᱱᱩᱠᱩ ᱢᱩᱨᱩᱠ ᱢᱟᱹᱡᱷᱤ ᱜᱮ ᱥᱮ ᱯᱟᱨᱜᱟᱱᱟ ᱜᱮ ᱱᱚᱣᱟ ᱟᱵᱚᱣᱟᱜ ᱟᱹᱨᱤᱪᱟᱹᱞᱤ ᱠᱚ ᱱᱤᱛᱚᱜ ᱫᱷᱟᱹᱵᱤᱡ ᱠᱚ ᱫᱚᱦᱚ ᱟᱹᱜᱩ ᱟᱠᱟᱫ ᱛᱟᱵᱚᱱᱟ᱾ ᱟᱨ ᱱᱩᱠᱩ ᱢᱟᱹᱡᱷᱤ ᱫᱚ ᱯᱟᱨᱟᱢᱯᱚᱨᱤᱠ ᱢᱟᱹᱡᱷᱤ ᱠᱟᱱᱟ ᱠᱚ᱾ ᱠᱷᱟᱱ ᱯᱟᱨᱟᱢᱯᱚᱨᱤᱠ ᱠᱤ ᱵᱟᱹᱜᱤᱭᱟᱜ ᱞᱟᱹᱠᱛᱤᱜ ᱠᱟᱱᱟ? ᱵᱟᱝ ᱜᱮ᱾ ᱤᱧᱟᱹᱜ ᱢᱮᱱ ᱫᱚ ᱚᱱᱟ ᱫᱚ ᱮᱠᱟᱞᱛᱮ ᱟᱞᱚᱵᱚᱱ ᱠᱚᱨᱟᱣ ᱢᱟ᱾ ᱚᱱᱟ ᱵᱚᱱ ᱠᱚᱨᱟᱣ ᱞᱮᱠᱷᱟᱱ ᱜᱮ ᱟᱵᱚᱣᱟᱜ ᱡᱟᱦᱟᱸ ᱢᱤᱫᱴᱟᱝ ᱥᱴᱨᱟᱠᱪᱟᱨ ᱵᱮᱱᱟᱣ ᱟᱠᱟᱱᱟ ᱥᱮ, ᱱᱩᱱᱟᱹᱜ ᱚᱱᱮ ᱡᱮ ᱡᱟᱦᱟᱸᱧ ᱢᱮᱱ ᱠᱮᱜᱼᱟ, 12 ᱵᱚᱪᱷᱚᱨ ᱥᱤᱧ ᱧᱤᱫᱟᱹ ᱟᱵᱚᱨᱮᱱ ᱦᱟᱯᱲᱟᱢ ᱠᱚ ᱫᱩᱲᱩᱵ ᱞᱮᱱᱛᱮ ᱱᱚᱣᱟ ᱠᱚ ᱡᱤᱱᱤᱥ ᱠᱚ ᱵᱟᱹᱜᱤ ᱟᱠᱟᱫ ᱵᱚᱱᱟ᱾ ᱱᱚᱣᱟ ᱠᱚ ᱥᱴᱨᱟᱠᱪᱟᱨ ᱠᱚ ᱡᱩᱫᱤ ᱨᱟᱹᱯᱩᱫ ᱥᱟᱱᱟᱭᱮᱫ ᱵᱚᱱᱟ, ᱤᱱᱟᱹᱠᱷᱟᱱ ᱠᱚᱨᱟᱣ ᱢᱟ᱾ ᱤᱧᱟᱹᱜ ᱢᱮᱱ ᱫᱚ ᱠᱟᱹᱴᱤᱡ ᱨᱤᱯᱷᱚᱨᱢ ᱢᱟᱵᱚᱱ, ᱠᱟᱹᱴᱤᱡ ᱠᱟᱹᱴᱤᱡ ᱨᱤᱯᱷᱚᱨᱢ ᱡᱮᱢᱚᱱ ᱟᱹᱜᱩ ᱜᱟᱱᱚᱜᱼᱟ, ᱡᱟᱦᱟᱸ ᱨᱮ ᱢᱟᱹᱡᱷᱤ ᱠᱚ ᱥᱟᱶᱛᱮ ᱢᱤᱫᱴᱟᱝ ᱥᱟᱯᱳᱨᱴ ᱥᱤᱥᱴᱮᱢ ᱵᱚᱱ ᱵᱮᱱᱟᱣ ᱢᱟ ᱟᱹᱛᱩ ᱟᱹᱛᱩ, ᱡᱟᱦᱟᱸᱛᱮ ᱩᱱᱤ ᱢᱟᱹᱡᱷᱤ ᱡᱟᱦᱟᱸ ᱜᱮ ᱟᱡ ᱯᱷᱟᱭᱥᱞᱟᱭ ᱦᱟᱛᱟᱣᱟ, ᱟᱨ ᱩᱱᱤ ᱚᱱᱟ ᱡᱮᱢᱚᱱ ᱥᱟᱹᱦᱤ ᱯᱷᱟᱭᱥᱞᱟᱭ ᱦᱟᱛᱟᱣ ᱫᱟᱲᱮᱭᱟᱜ ᱢᱟ᱾ ᱟᱨ ᱚᱱᱟᱛᱮ ᱢᱟᱹᱡᱷᱤ, ᱚᱱᱟ ᱢᱩᱨᱩᱠ ᱫᱚ ᱟᱞᱚ ᱵᱟᱵᱚ ᱢᱮᱱ ᱢᱟ, ᱩᱱᱠᱩ ᱫᱚ ᱢᱟᱹᱡᱷᱤ ᱠᱟᱱᱟ ᱠᱚ᱾ ᱟᱵᱚᱨᱮᱱ ᱦᱟᱯᱲᱟᱢ ᱚᱱᱟ ᱯᱚᱫ ᱠᱚ ᱵᱟᱹᱜᱤᱭᱮᱫ ᱠᱟᱱᱟ, ᱚᱱᱟ ᱢᱩᱨᱩᱠ ᱠᱚᱫᱚ ᱡᱤᱱᱤᱥ ᱠᱚᱫᱚ ᱵᱟᱭ ᱢᱮᱱ ᱞᱟᱹᱠᱛᱤ ᱠᱟᱱᱟ᱾ ᱢᱩᱨᱩᱠ ᱠᱚᱦᱚᱸ ᱠᱚ ᱞᱟᱹᱭᱮᱜᱼᱟ, ᱦᱳᱭ᱾ ᱩᱱᱠᱩ ᱫᱚ ᱥᱮᱛᱟ ᱠᱟᱱᱟ ᱠᱚ, ᱥᱩᱠᱨᱤ ᱠᱟᱱᱟ ᱵᱟᱝᱟ, ᱠᱚ᱾ ᱵᱟᱝ, ᱚᱱᱠᱟ ᱫᱚ ᱜᱟᱞᱢᱟᱨᱟᱣ ᱫᱚ ᱟᱵᱚ ᱥᱟᱱᱛᱟᱲ ᱫᱚ ᱱᱚᱝᱠᱟ ᱦᱚᱸ ᱟᱸᱡᱚᱢ ᱟᱠᱟᱱᱟ᱾ ᱚᱱᱠᱟ ᱫᱚ ᱟᱞᱚᱵᱚᱱ ᱜᱟᱯᱟᱞ ᱢᱟᱨᱟᱜ ᱢᱟ᱾ ᱟᱪᱪᱷᱟ᱾ ᱟᱨ ᱤᱧ ᱫᱩᱧ ᱢᱮᱱᱟ, ᱥᱟᱯᱳᱨᱴ ᱥᱤᱥᱴᱮᱢ ᱫᱚᱨᱠᱟᱨᱚᱜ ᱠᱟᱱᱟ, ᱠᱤᱪᱷᱩ ᱠᱤᱪᱷᱩ ᱡᱤᱱᱤᱥ ᱵᱚᱱ ᱨᱤᱯᱷᱚᱨᱢ ᱢᱟ᱾ ᱟᱹᱰᱤ ᱜᱮ ᱟᱵᱚ ᱵᱮᱥ ᱥᱚᱢᱟᱡᱽ ᱠᱟᱱ ᱛᱟᱵᱚᱱᱟ, ᱵᱮᱥ ᱥᱟᱶᱛᱟ ᱠᱟᱱᱟ, ᱟᱨ ᱵᱮᱥ ᱟᱹᱨᱤᱪᱟᱹᱞᱤ ᱠᱟᱱ ᱛᱟᱵᱚᱱᱟ᱾ ᱢᱟᱱᱮ, ᱠᱤᱪᱷᱩ ᱠᱤᱪᱷᱩ ᱱᱤᱛᱚᱜ ᱧᱮᱞᱚᱜᱚᱜ ᱠᱟᱱᱟ, ᱟᱵᱚ ᱢᱟᱹᱡᱷᱤ ᱯᱟᱨᱜᱟᱱᱟ ᱢᱟᱦᱟᱞᱤᱱ ᱡᱟᱦᱟᱸ ᱢᱮᱱᱟᱜ ᱠᱚᱣᱟ, ᱱᱩᱠᱩ ᱨᱟᱡᱽ ᱟᱹᱨᱤ ᱥᱮᱫ ᱠᱚ ᱵᱚᱞᱚ ᱟᱠᱟᱱ ᱛᱮ, ᱱᱚᱣᱟ ᱟᱵᱚᱣᱟᱜ ᱥᱚᱢᱟᱡᱽ ᱟᱹᱨᱤ ᱡᱟᱦᱟᱸ ᱢᱮᱱᱟᱜᱼᱟ, ᱚᱱᱟ ᱛᱮᱦᱚᱸ ᱱᱚᱣᱟ ᱥᱚᱢᱟᱡᱽ ᱨᱮ ᱡᱟᱦᱟᱸ, ᱪᱮᱫ ᱠᱚ ᱢᱮᱱᱟ, ᱵᱷᱟᱝᱠᱟ ᱵᱷᱟᱹᱠᱩᱨᱚᱜ ᱠᱟᱱ ᱛᱟᱵᱚᱱᱟ᱾ ᱱᱚᱣᱟ ᱨᱮ ᱛᱤᱱᱟᱹᱜ ᱥᱟᱹᱨᱤᱭᱟᱜ ᱠᱟᱱᱟ? ᱟᱵᱚᱨᱮᱱ ᱢᱟᱹᱡᱷᱤ ᱠᱚ ᱯᱟᱨᱜᱟᱱᱟ ᱠᱚ ᱡᱚᱲᱟᱣ ᱢᱮᱱᱟᱜ ᱠᱚᱣᱟ ᱨᱟᱡᱽᱟᱹᱨᱤ ᱨᱮᱱ ᱦᱚᱲ ᱥᱟᱞᱟᱜ᱾ ᱠᱤᱪᱷᱩᱴᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱤᱧ ᱧᱮᱞᱮᱫ ᱟᱹᱧ ᱵᱟᱹᱵᱩ, ᱢᱤᱢᱤᱫᱴᱟᱝ ᱟᱹᱛᱩ ᱨᱮᱜᱮ ᱵᱟᱨᱭᱟ ᱯᱮᱭᱟ ᱵᱚᱱ ᱢᱟᱹᱡᱷᱤᱜ ᱠᱟᱱᱟ, ᱚᱱᱟᱛᱮ ᱚᱱᱟ ᱟᱹᱛᱩ ᱨᱮᱭᱟᱜ ᱤᱭᱩᱱᱤᱴᱤ ᱪᱟᱵᱟᱜ ᱠᱟᱱᱟ᱾ ᱚᱱᱟ ᱟᱹᱛᱩ ᱪᱤᱠᱟᱭ ᱰᱮᱵᱷᱞᱚᱯᱟ, ᱚᱱᱟ ᱵᱟᱵᱚ ᱩᱭᱦᱟᱹᱨ ᱫᱟᱲᱮᱭᱟᱜ ᱠᱟᱱᱟ᱾ ᱤᱧ ᱫᱚ ᱱᱤᱭᱟᱹ ᱠᱚᱧ ᱢᱮᱱᱟ ᱛᱟᱵᱚᱱ, ᱟᱵᱚᱨᱮᱱ ᱢᱟᱹᱡᱷᱤ ᱦᱟᱦᱟᱜ ᱢᱮᱱ ᱠᱚ ᱪᱮᱫ ᱢᱟ᱾ ᱟᱵᱚ ᱥᱚᱢᱚᱭ ᱫᱚ, ᱢᱟᱱᱮ, ᱤᱧ ᱥᱚᱢᱚᱝ ᱡᱮ ᱤᱧ ᱡᱚᱠᱷᱚᱱᱤᱧ ᱦᱟᱨᱟ ᱟᱠᱟᱱᱟ, ᱩᱱ ᱥᱚᱢᱚᱭ ᱫᱚ ᱡᱩᱫᱤ ᱟᱹᱛᱩ ᱨᱤᱡᱤᱡ ᱢᱤᱫᱴᱟᱝ ᱜᱤᱫᱽᱨᱟᱹ ᱡᱩᱫᱤ ᱯᱷᱮᱞᱚᱜ ᱟᱭ, ᱥᱠᱩᱞ ᱨᱮ ᱯᱷᱮᱞᱚᱜ ᱟᱭ, ᱯᱩᱨᱟᱹ ᱟᱹᱛᱩ ᱡᱟᱠ ᱠᱚ ᱦᱟᱭ ᱪᱚᱠ ᱛᱟᱦᱮᱸᱫ, ᱮᱸᱜᱟᱛᱮ ᱪᱤᱠᱟᱛᱮ ᱱᱩᱭ ᱜᱤᱫᱽᱨᱟᱹ ᱯᱷᱮᱞ ᱮᱱᱟ? ᱚᱱᱠᱟᱜᱮ ᱱᱤᱛᱚᱜ ᱡᱮᱢᱚᱱ ᱧᱮᱞᱚᱜᱚᱜ ᱠᱟᱱᱟ, ᱟᱵᱚᱨᱮᱱ ᱢᱟᱹᱡᱷᱤ ᱠᱚ ᱱᱚᱣᱟ ᱦᱚᱸ ᱵᱟᱠᱚ ᱵᱟᱲᱟᱭᱟ ᱡᱮ ᱤᱧᱟᱹᱜ ᱟᱹᱛᱩ ᱨᱮᱱ ᱛᱤᱱᱟᱹᱜ ᱜᱤᱫᱽᱨᱟᱹ, ᱚᱠᱚᱭ ᱚᱲᱟᱜ ᱠᱷᱚᱱ ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ ᱥᱮ ᱵᱟᱠᱚ ᱯᱟᱲᱦᱟᱜ ᱠᱟᱱᱟ, ᱚᱠᱚᱭ ᱯᱷᱮᱞᱚᱜ ᱠᱟᱱᱟᱭ ᱥᱮ ᱯᱟᱥᱚᱜ ᱠᱟᱱᱟᱭ, ᱵᱟᱠᱚ ᱵᱟᱲᱟᱭᱟ᱾ ᱱᱚᱣᱟ ᱠᱚ ᱢᱤᱫᱴᱟᱝ ᱟᱡᱟᱜ ᱟᱱᱰᱟᱨ ᱨᱮ ᱡᱮᱢᱚᱱ ᱢᱤᱫᱴᱤᱡ ᱥᱳᱥᱟᱞ ᱚᱰᱤᱴ ᱮ ᱫᱚᱦᱚ ᱠᱟᱜ ᱢᱟ᱾ ᱤᱧᱟᱹᱜ ᱟᱹᱛᱩ ᱠᱷᱚᱱ ᱛᱤᱱᱟᱹᱜ ᱦᱚᱲ ᱵᱟᱦᱨᱮ ᱠᱟᱹᱢᱤ ᱠᱚ ᱪᱟᱞᱟᱜ ᱠᱟᱱᱟ, ᱪᱮᱫᱟᱜ ᱠᱚ ᱪᱟᱞᱟᱜ ᱠᱟᱱᱟ, ᱪᱮᱫᱟᱜ ᱱᱚᱰᱮ ᱵᱟᱠᱚ ᱛᱟᱦᱮᱱ ᱠᱟᱱᱟ? ᱱᱚᱰᱮ ᱢᱚᱥᱟᱵᱚᱱᱤ ᱥᱮ ᱜᱷᱟᱴᱥᱤᱞᱟᱹ ᱥᱮ ᱵᱷᱩᱵᱽᱱᱮᱥᱣᱚᱨ ᱥᱮ ᱡᱷᱟᱲᱜᱨᱟᱢ ᱥᱮ ᱴᱟᱴᱟ ᱱᱚᱜᱚᱨ ᱥᱮ ᱵᱳᱠᱟᱨᱳ ᱥᱮ ᱫᱷᱟᱱᱵᱟᱫᱽ ᱥᱮ ᱰᱩᱢᱠᱟ ᱥᱮ ᱯᱩᱨᱩᱞᱤᱭᱟᱹ ᱥᱮ ᱟᱨᱚ ᱡᱟᱦᱟᱸ ᱛᱤᱱᱟᱹᱜ ᱜᱮ ᱟᱵᱚ ᱠᱳᱞᱠᱟᱛᱟ ᱫᱷᱟᱨᱟ ᱫᱷᱟᱨᱤ ᱨᱮ, ᱱᱚᱰᱮ ᱠᱤ ᱪᱟᱹᱠᱨᱤ ᱠᱚ ᱵᱟᱹᱱᱩᱜᱼᱟ? ᱠᱟᱹᱴᱤᱡ ᱠᱟᱹᱴᱤᱡ ᱚᱱᱟ ᱞᱟᱹᱜᱤᱫ ᱩᱱᱟᱹᱜ ᱡᱷᱟᱹᱞ ᱡᱷᱟᱹᱞᱤᱧ ᱪᱟᱞᱟᱜ ᱠᱟᱱᱟ, 12 ᱜᱷᱚᱱᱴᱟ, 13 ᱜᱷᱚᱱᱴᱟ ᱠᱟᱹᱢᱤ᱾ ᱚᱱᱟ ᱢᱤᱫᱴᱟᱝ ᱥᱳᱥᱟᱞ ᱚᱰᱤᱴ ᱡᱮᱢᱚᱱ ᱛᱟᱦᱮᱱ ᱢᱟ, ᱟᱹᱛᱩ ᱚᱲᱟᱜ ᱚᱲᱟᱜ ᱨᱮ ᱟᱡᱟᱜ ᱞᱮᱠᱷᱟ ᱛᱟᱦᱮᱱ ᱛᱟᱭ ᱢᱟ, ᱱᱚᱣᱟ ᱟᱡᱟᱜ ᱰᱤᱭᱩᱴᱤ ᱠᱟᱱ ᱛᱟᱭᱟ᱾ ᱱᱚᱣᱟ ᱞᱟᱹᱜᱤᱫ ᱫᱚ ᱵᱟᱨᱭᱟ ᱯᱮᱭᱟ ᱡᱚᱜᱽ ᱢᱟᱹᱡᱷᱤ ᱫᱚᱦᱚ ᱠᱟᱠᱚ ᱢᱮ᱾ ᱚᱠᱚᱭ ᱚᱲᱟᱜ ᱨᱮ ᱚᱠᱚᱭ ᱠᱚ ᱡᱚᱱᱢᱚᱜ ᱠᱟᱱᱟ, ᱚᱠᱚᱭ ᱠᱚ ᱜᱩᱡᱩᱜ ᱠᱟᱱᱟ, ᱚᱱᱟ ᱠᱚᱨᱮ ᱦᱚᱸ ᱥᱳᱥᱟᱞ ᱚᱰᱤᱴ ᱠᱟᱛᱮ ᱫᱚᱦᱚᱭ ᱢᱮ, ᱢᱤᱫᱴᱟᱝ ᱵᱟᱹᱦᱤ ᱠᱷᱟᱛᱟᱭ ᱫᱚᱦᱚᱭ ᱢᱟᱭ, ᱨᱮᱡᱤᱥᱴᱟᱨ ᱮ ᱫᱚᱦᱚᱭ ᱢᱟᱭ᱾ ᱱᱚᱜᱼᱚ ᱱᱚᱣᱟ ᱠᱚ ᱠᱤᱪᱷᱩ ᱠᱤᱪᱷᱩ ᱨᱤᱯᱷᱚᱨᱢ ᱡᱩᱫᱤ ᱟᱹᱜᱩᱜᱼᱟ ᱥᱮ, ᱟᱨᱦᱚᱸ ᱵᱮᱥᱚᱜ ᱛᱟᱵᱚᱱᱟ ᱟᱵᱚᱣᱟᱜ ᱥᱚᱢᱟᱡᱽ᱾ ᱟᱪᱪᱷᱟ ᱫᱟᱫᱟ, ᱟᱨ ᱢᱤᱫᱴᱟᱝ ᱠᱩᱠᱞᱤᱧ ᱫᱚᱦᱚᱭᱮᱫᱼᱟ, ᱡᱮ ᱱᱚᱜᱼᱚᱭ ᱡᱮ ᱟᱹᱛᱩ ᱴᱚᱞᱟ ᱨᱮ, ᱢᱟᱱᱮ ᱟᱹᱛᱩ ᱴᱚᱞᱟ ᱨᱮᱱ ᱜᱤᱫᱽᱨᱟᱹ ᱡᱟᱦᱟᱸᱭ ᱠᱚ, ᱢᱟᱱᱮ ᱪᱟᱹᱠᱨᱤ ᱠᱚᱠᱚ ᱪᱟᱞᱟᱜ ᱠᱟᱱᱟ, ᱫᱮᱥ ᱵᱤᱫᱮᱥ ᱨᱮᱠᱚ ᱪᱟᱹᱠᱨᱤ ᱠᱟᱱᱟ, ᱟᱹᱰᱤ ᱫᱤᱱ ᱯᱚᱨᱮ ᱯᱚᱨᱮ ᱠᱚ ᱦᱤᱡᱩᱜ ᱠᱟᱱᱟ ᱟᱹᱛᱩ ᱫᱤᱥᱚᱢ᱾ ᱟᱨ ᱱᱚᱜᱼᱚᱭ ᱪᱷᱟᱹᱛᱤᱠ ᱯᱟᱴᱷᱚᱠ ᱡᱟᱦᱟᱸ ᱫᱤᱠᱩ ᱠᱚ ᱢᱮᱱᱟᱜ ᱠᱚᱣᱟ, ᱦᱤᱱᱫᱩ ᱠᱚ ᱢᱮᱱᱟᱜ ᱠᱚᱣᱟ, ᱩᱱᱠᱩ ᱫᱚ ᱡᱟᱦᱟᱸᱭ ᱡᱟᱦᱟᱸ ᱨᱮᱜᱮ ᱠᱟᱹᱢᱤ ᱠᱟᱱᱟᱭ, ᱡᱟᱦᱟᱸᱭ ᱜᱮ ᱡᱟᱦᱟᱸ ᱨᱮ ᱪᱟᱞᱟᱣ ᱮᱱᱟᱭ, ᱚᱱᱛᱮ ᱨᱮᱜᱮ ᱟᱹᱛᱩ ᱚᱲᱟᱜ ᱮ ᱵᱮᱱᱟᱣ ᱠᱮᱜᱼᱟ, ᱚᱱᱛᱮ ᱨᱮᱜᱮ ᱟᱠᱚᱣᱟᱜ ᱵᱟᱯᱞᱟ ᱵᱤᱦᱟᱹ ᱡᱚᱛᱚᱣᱟᱜ ᱦᱩᱭᱩᱜ ᱠᱟᱱᱟ᱾ ᱢᱮᱱᱠᱷᱟᱱ ᱟᱵᱚᱣᱟᱜ ᱥᱮᱨᱣᱟ ᱨᱮᱢᱟ, ᱟᱵᱚᱣᱟᱜ ᱟᱹᱨᱤᱪᱟᱹᱞᱤ ᱨᱮᱢᱟ ᱚᱱᱠᱟ ᱢᱟ ᱵᱟᱹᱱᱩᱜ ᱟᱹᱱᱤᱡ᱾ ᱡᱟᱦᱟᱸ ᱨᱮᱜᱮ ᱟᱢᱮᱢ ᱛᱟᱦᱮᱱ, ᱵᱤᱫᱮᱥ ᱨᱮᱢ ᱛᱟᱦᱮᱱ, ᱡᱟᱦᱟᱸ ᱨᱮᱜᱮᱢ ᱛᱟᱦᱮᱱ, ᱟᱢ ᱫᱚ ᱦᱟᱸᱰᱮ ᱡᱩᱫᱤᱢ ᱵᱟᱯᱞᱟᱜ ᱠᱟᱱ ᱨᱮᱦᱚᱸ, ᱟᱢ ᱫᱚ ᱟᱹᱛᱩ ᱨᱮ ᱞᱮᱜᱮ ᱵᱷᱟᱜᱮ ᱫᱚ ᱮᱢᱚᱜ ᱜᱮ ᱦᱩᱭᱩᱜ ᱛᱟᱢᱟ᱾ ᱱᱚᱝᱠᱟ ᱟᱵᱚᱣᱟᱜ ᱥᱮᱨᱣᱟ ᱨᱮ ᱢᱮᱱᱟᱜᱼᱟ᱾ ᱱᱚᱣᱟ ᱤᱧᱟᱹᱜ ᱡᱟᱦᱟᱸ ᱟᱹᱱᱟᱹᱭᱠᱟᱹᱣ ᱥᱮ ᱮᱠᱥᱯᱮᱨᱤᱭᱮᱱᱥ ᱥᱮ ᱚᱱᱩᱵᱷᱚᱵ ᱢᱮᱱᱟᱜ ᱛᱤᱧᱟᱹ, ᱤᱧ ᱡᱟᱦᱟᱸᱧ ᱧᱮᱞ ᱟᱠᱟᱫ ᱛᱟᱵᱚᱱᱟ, ᱟᱵᱚ ᱟᱹᱛᱩ ᱫᱤᱥᱚᱢ ᱨᱮᱫᱚ ᱱᱚᱜᱼᱚ ᱱᱚᱝᱠᱟ, ᱟᱢ ᱡᱟᱦᱟᱸ ᱨᱮᱜᱮ ᱛᱟᱦᱮᱱ ᱢᱮ, ᱜᱤᱫᱽᱨᱟᱹᱢ ᱪᱷᱟᱹᱴᱭᱟᱹᱨ ᱠᱮᱫ ᱠᱚ, ᱡᱟᱦᱟᱸ ᱠᱮᱫ ᱠᱚᱢ, ᱢᱮᱱᱠᱷᱟᱱ ᱚᱱᱟ ᱨᱮᱱᱟᱜ ᱞᱮᱜᱮᱨ ᱵᱷᱟᱜᱮᱨ ᱫᱚ ᱟᱹᱛᱩ ᱚᱲᱟᱜ ᱨᱮ ᱮᱢᱚᱜ ᱜᱮ ᱦᱩᱭᱩᱜ ᱛᱟᱢᱟ᱾ ᱱᱚᱣᱟ ᱢᱤᱫᱴᱟᱝ᱾ ᱟᱨ ᱢᱤᱫᱴᱟᱝ, ᱡᱟᱦᱟᱸᱭ ᱵᱟᱦᱨᱮ ᱨᱮᱠᱚ ᱪᱟᱹᱠᱨᱤ ᱠᱟᱱᱟ, ᱦᱚᱭᱛᱳ 5 ᱥᱮᱨᱢᱟ, 10 ᱵᱚᱪᱷᱚᱨ ᱯᱚᱨᱮ ᱨᱮ ᱦᱮᱡ ᱮᱱᱟᱭ, ᱩᱱᱤ ᱫᱚ ᱫᱮᱱᱟ ᱯᱟᱣᱱᱟ ᱡᱟᱦᱟᱸ ᱛᱤᱱᱟᱹᱜ ᱢᱮᱱᱟᱜᱼᱟ ᱡᱚᱛᱚ ᱮᱢᱚᱜ ᱢᱟ, ᱛᱚᱵᱮᱱᱟ ᱟᱢ ᱫᱚᱦᱲᱟ ᱠᱚ ᱟᱹᱛᱩ ᱨᱮᱠᱚ ᱢᱮᱥᱟ ᱟᱹᱨᱩ ᱢᱮᱭᱟ᱾ ᱱᱚᱣᱟ ᱨᱮ ᱛᱤᱱᱟᱹᱜ ᱥᱟᱹᱨᱤᱭᱟ? ᱟᱨ ᱱᱚᱣᱟ ᱨᱮ ᱵᱷᱮᱫᱽ ᱵᱷᱟᱣ ᱦᱚᱸ ᱧᱮᱞᱚᱜ ᱠᱟᱱᱟ ᱩᱱᱠᱩ ᱥᱟᱞᱟᱜ᱾ ᱦᱳᱭ, ᱱᱚᱣᱟ ᱫᱚ ᱴᱷᱤᱠ ᱜᱮᱢ ᱞᱟᱹᱭ ᱟᱠᱟᱫᱼᱟ᱾ ᱡᱟᱦᱟᱸ ᱛᱤᱱᱟᱹᱜ ᱜᱮ ᱟᱵᱚ ᱱᱟᱞᱦᱟ ᱵᱚᱱ ᱚᱰᱚᱠ ᱟᱠᱟᱱᱟ, ᱟᱹᱰᱤ ᱥᱮᱨᱢᱟ ᱯᱚᱨᱮ ᱵᱚᱱ ᱨᱩᱣᱟᱹᱲ ᱠᱷᱟᱱ ᱟᱨ ᱡᱟᱦᱟᱱᱟᱜ ᱡᱩᱫᱤ ᱠᱟᱹᱢᱤ ᱠᱚ ᱯᱟᱲᱟᱣᱮᱱ ᱠᱷᱟᱱ, ᱢᱟᱹᱡᱷᱤ ᱯᱟᱨᱟᱱᱤᱠ ᱠᱚ ᱚᱱᱟ ᱫᱚ ᱱᱟᱦᱟᱜ ᱡᱟᱦᱟᱸ ᱞᱮᱠ ᱵᱷᱟᱜᱽ ᱫᱚᱠᱚ ᱠᱷᱚᱡᱚᱜ ᱠᱟᱱ ᱜᱮᱭᱟ᱾ ᱟᱫᱚ ᱡᱟᱦᱟᱸ ᱜᱮ ᱢᱟᱹᱡᱷᱤ ᱯᱟᱨᱟᱱᱤᱠ ᱠᱚ ᱱᱤᱭᱟᱹ ᱜᱤᱧ ᱱᱮᱦᱚᱨ ᱠᱚᱣᱟ, ᱡᱟᱦᱟᱸ ᱜᱮ ᱞᱮᱠ ᱵᱷᱟᱜᱽ ᱵᱚᱱ ᱦᱟᱛᱟᱣᱟ, ᱥᱮᱫᱟᱭ ᱦᱟᱯᱲᱟᱢ ᱠᱚ ᱡᱟᱦᱟᱸ ᱠᱚ ᱵᱟᱹᱜᱤ ᱟᱠᱟᱫ ᱱᱟ, ᱢᱚᱬᱮ ᱥᱤᱠᱟᱹ, ᱛᱩᱨᱩᱭ ᱥᱤᱠᱟᱹ, ᱚᱱᱠᱟ ᱜᱮᱵᱚᱱ ᱦᱟᱛᱟᱣ ᱢᱟ᱾ ᱤᱱᱟᱹᱠᱷᱟᱱ ᱟᱵᱚ ᱥᱚᱢᱟᱡᱽ ᱟᱨᱦᱚᱸ ᱫᱚᱲᱦᱟᱜ ᱛᱟᱵᱚᱱᱟ, ᱟᱨᱦᱚᱸ ᱠᱮᱴᱮᱡᱚᱜ ᱛᱟᱵᱚᱱᱟ᱾ ᱚᱱᱟ ᱫᱚ ᱡᱟᱦᱟᱸᱭ ᱮᱢ ᱫᱟᱲᱮᱭᱟᱜᱼᱟᱭ, ᱵᱟᱝ ᱮᱢ ᱫᱟᱲᱮᱭᱟᱜᱼᱟᱭ, ᱡᱚᱛᱚ ᱜᱮ ᱡᱮᱢᱚᱱ ᱚᱱᱟ ᱫᱚ ᱥᱚᱢᱟᱱ ᱜᱮ ᱛᱟᱦᱮᱱ ᱛᱟᱵᱚᱱᱟ᱾ ᱱᱮᱭᱟᱭ ᱵᱮᱵᱚᱥᱛᱷᱟ ᱩᱱᱟᱹᱜ ᱵᱮᱥ ᱛᱟᱵᱚᱱᱟ, ᱚᱱᱟ ᱫᱚ ᱱᱤᱛᱚᱜ ᱱᱚᱣᱟ ᱡᱮᱢᱚᱱ ᱡᱟᱦᱟᱸᱭ ᱠᱚ ᱰᱟᱸᱰᱚᱢᱮᱫ ᱠᱚᱣᱟ, ᱰᱟᱸᱰᱚᱢ ᱠᱚᱨᱮᱧ ᱧᱮᱞᱟ, ᱟᱸᱡᱚᱢᱮᱜ ᱟᱹᱧ ᱟᱨᱤᱧ ᱧᱮᱞ ᱟᱠᱟᱫᱼᱟ, ᱱᱚᱝᱠᱟᱱ ᱱᱚᱝᱠᱟᱱ ᱰᱟᱸᱰᱚᱢᱮᱫ ᱠᱚᱣᱟ ᱠᱚ, ᱡᱟᱦᱟᱸᱭ ᱩᱱᱤ ᱵᱮᱪᱟᱨᱟ ᱨᱮᱸᱜᱮᱡ ᱦᱚᱲ, ᱩᱱᱤ ᱟᱭᱫᱟᱨ ᱰᱟᱝᱨᱤ ᱢᱮᱨᱚᱢ ᱟᱹᱠᱷᱨᱤᱧ ᱦᱩᱭᱩᱜ ᱠᱟᱱ ᱛᱟᱭᱟ, ᱵᱟᱹᱫᱽ ᱵᱟᱹᱭᱦᱟᱹᱲ ᱵᱟᱹᱭᱥᱟᱹᱣ ᱦᱩᱭᱩᱜ ᱠᱟᱱ ᱛᱟᱭᱟ, ᱟᱹᱠᱷᱨᱤᱧ ᱦᱩᱭᱩᱜ ᱠᱟᱱ ᱛᱟᱭᱟ᱾ ᱱᱚᱣᱟ ᱠᱚᱫᱚ ᱪᱮᱫᱟᱜ ᱦᱩᱭᱩᱜᱼᱟ? ᱢᱤᱫ ᱦᱚᱲ ᱛᱟᱹᱦᱩ ᱵᱚᱱ ᱨᱮᱸᱜᱮᱡ ᱮᱭᱟ, ᱚᱱᱟ ᱫᱚ ᱚᱠᱟ ᱥᱮᱫ, ᱚᱠᱟ ᱞᱮᱠᱟ ᱵᱚᱱ ᱱᱮᱭᱟᱭᱮᱜᱼᱟ ᱵᱚᱱ? ᱟᱨ ᱵᱟᱦᱨᱮ ᱠᱚᱦᱚᱸ ᱡᱟᱦᱟᱸ ᱵᱚᱱ ᱪᱟᱞᱟᱣ ᱟᱠᱟᱱᱟ, ᱩᱱᱤ ᱫᱚ ᱱᱟᱞᱦᱟᱭ ᱚᱰᱚᱠ ᱟᱠᱟᱱᱟ᱾ ᱦᱳᱭ, ᱩᱱᱤᱭᱟᱜ ᱡᱟᱦᱟᱸ ᱞᱮᱠ ᱵᱷᱟᱜᱽ ᱮᱢᱟᱭ, ᱢᱮᱱᱠᱷᱟᱱ ᱚᱱᱠᱟ ᱜᱮ ᱵᱚᱱ ᱠᱷᱚᱡᱚᱜ ᱢᱟ ᱡᱟᱦᱟᱸ ᱟᱵᱚ ᱦᱟᱯᱲᱟᱢ ᱠᱚᱠᱚ ᱵᱟᱹᱜᱤ ᱟᱠᱟᱫ᱾ ᱟᱨ ᱟᱵᱚ ᱡᱟᱦᱟᱸᱭ ᱵᱟᱦᱨᱮ ᱵᱚᱱ ᱚᱰᱚᱠ ᱟᱠᱟᱱᱟ, ᱟᱵᱚ ᱦᱚᱸ ᱡᱮᱢᱚᱱ ᱡᱚᱛᱚ ᱠᱟᱹᱢᱤ ᱨᱮᱵᱚᱱ ᱢᱮᱥᱟᱜ ᱢᱟ᱾ ᱟᱹᱛᱩ ᱦᱮᱡ ᱠᱟᱛᱮ ᱡᱩᱫᱤ ᱟᱢ ᱚᱸᱰᱮᱢ ᱛᱷᱤᱨ ᱛᱷᱟᱨ ᱠᱚᱜᱼᱟ, ᱟᱢ ᱫᱚ ᱟᱞᱟᱜᱽ ᱚᱸᱰᱮᱢ ᱥᱟᱦᱮᱵ ᱜᱤᱨᱤᱭᱟ, ᱚᱱᱟ ᱠᱚᱫᱚ ᱟᱞᱚ ᱦᱩᱭᱩᱜ ᱢᱟ᱾ ᱡᱟᱦᱟᱸᱭ ᱡᱩᱫᱤ ᱪᱟᱹᱠᱨᱤ ᱠᱟᱱᱟᱭ, ᱚᱲᱟᱜ ᱨᱮ ᱪᱤᱞᱤ ᱦᱚᱸ ᱵᱟᱹᱱᱩᱜ ᱠᱚᱛᱟᱭᱟ, ᱚᱲᱟᱜ ᱫᱩᱣᱟᱹᱨ ᱨᱮ ᱵᱟᱹᱜᱤ ᱜᱤᱰᱤ ᱟᱠᱟᱫᱼᱟ, ᱟᱨ ᱩᱱᱤ ᱢᱟ ᱡᱟᱦᱟᱸ ᱛᱤᱥ ᱠᱚᱨᱮ ᱦᱤᱡᱩᱜ, ᱡᱟᱦᱟᱸ ᱛᱤᱥ ᱠᱚᱨᱮ ᱦᱤᱡᱩᱜ᱾ ᱵᱟᱭ ᱢᱮᱥᱟ ᱫᱟᱲᱮᱭᱟᱜ ᱠᱟᱱᱟ᱾ ᱵᱟᱭ ᱢᱮᱥᱟ ᱫᱟᱲᱮᱭᱟᱜᱼᱟ, ᱥᱟᱹᱨᱤ ᱜᱮ᱾ ᱩᱱᱤ ᱠᱷᱮᱛᱨᱚ ᱨᱮ ᱪᱮᱫ? ᱦᱳᱭ, ᱩᱱᱤ ᱠᱷᱮᱛᱨᱚ ᱫᱚ ᱡᱮᱢᱚᱱ ᱚᱱᱟ ᱫᱚ ᱢᱟᱹᱡᱷᱤ ᱡᱮᱢᱚᱱ ᱟᱡᱟᱜ ᱠᱟᱹᱴᱤᱡ ᱵᱷᱤᱴᱳ ᱯᱟᱣᱟᱨ ᱮ ᱤᱭᱩᱡᱽ ᱢᱟ, ᱡᱮ ᱵᱷᱟᱭ ᱩᱱᱤ ᱫᱚ ᱵᱟᱹᱱᱩᱜ ᱩᱛᱟᱹᱨᱮ ᱫᱚ ᱱᱟᱜ, ᱪᱮᱫᱟᱜ ᱩᱱᱤ ᱫᱚᱢ ᱦᱚᱨᱚᱵᱚᱨᱚᱭᱮᱭᱟ? ᱚᱠᱟ ᱠᱷᱚᱱᱟᱜ ᱩᱱᱤ ᱡᱩᱫᱤ ᱢᱤᱫ ᱦᱚᱲ ᱫᱚ ᱵᱟᱨ ᱡᱟᱭᱜᱟ ᱫᱚ ᱵᱟᱭ ᱛᱟᱦᱮᱸ ᱫᱟᱲᱮᱭᱟᱜᱼᱟ᱾ ᱮᱱᱠᱷᱟᱱ ᱵᱟᱭ ᱛᱟᱦᱮᱸ ᱫᱟᱲᱮᱭᱟᱜ ᱠᱷᱟᱱ ᱩᱱᱤ ᱤᱱᱟᱹ ᱦᱤᱞᱳᱜᱟᱜ ᱚᱱᱟ ᱮᱢᱚᱜ ᱦᱩᱭᱩᱜ ᱛᱟᱭᱟ᱾ ᱵᱟᱝ, ᱚᱱᱟ ᱠᱚᱫᱚ ᱠᱟᱹᱴᱤᱡ ᱱᱚᱜᱼᱚ ᱱᱚᱣᱟ ᱜᱮᱛᱚᱧ ᱢᱮᱱᱮᱫᱼᱟ ᱥᱮ, ᱨᱤᱯᱷᱚᱨᱢ ᱢᱟᱵᱚᱱ, ᱱᱚᱜᱼᱚ ᱱᱚᱣᱟ ᱠᱚᱜᱮ ᱵᱚᱱ ᱨᱤᱯᱷᱚᱨᱢ ᱢᱟ᱾ ᱮᱠ ᱛᱚ ᱱᱚᱜᱼᱚ ᱱᱚᱝᱠᱟ ᱯᱟᱲᱦᱟᱣ ᱠᱚ ᱵᱟᱹᱜᱤ ᱠᱟᱛᱮ 8 ᱠᱞᱟᱥ, 9 ᱠᱞᱟᱥ ᱯᱟᱲᱦᱟᱣ ᱠᱟᱛᱮ ᱦᱟᱱᱮ ᱪᱮᱱᱱᱟᱭ ᱠᱚ, ᱜᱩᱡᱽᱨᱟᱴ ᱠᱚ, ᱵᱚᱢᱵᱮ ᱠᱚ, ᱚᱠᱟ ᱠᱚᱨᱮ ᱵᱚᱱ ᱪᱟᱞᱟᱜ ᱠᱟᱱᱟ᱾ ᱱᱚᱣᱟ ᱠᱚᱨᱮᱱᱟᱜ ᱚᱰᱤᱴ ᱵᱟᱵᱚ ᱫᱚᱦᱚᱭᱮᱫᱼᱟ᱾ ᱟᱨ ᱢᱤᱫ ᱦᱚᱲ ᱡᱩᱫᱤ ᱞᱟᱡ ᱡᱟᱞᱟᱛᱮ ᱩᱱᱤ ᱪᱟᱞᱟᱣ ᱟᱠᱟᱱᱟ, ᱩᱱᱤᱭᱟᱜ ᱫᱚ ᱱᱟᱦᱟᱜ ᱢᱤᱫᱴᱟᱝ ᱥᱮ ᱵᱟᱨᱭᱟ ᱠᱟᱹᱢᱤ ᱨᱮ ᱵᱟᱭ ᱢᱮᱥᱟ ᱟᱠᱟᱱᱟ, ᱚᱱᱟ ᱫᱚ ᱩᱱᱤᱢ ᱰᱟᱸᱰᱚᱢᱮ ᱠᱟᱱᱟ ᱪᱮᱢ ᱤᱭᱟᱹ, ᱚᱱᱟ ᱠᱚᱫᱚ ᱟᱞᱚᱵᱚᱱ ᱠᱚᱨᱟᱣ ᱢᱟ᱾ ᱱᱚᱣᱟ ᱫᱚ ᱥᱚᱢᱟᱡᱽ ᱠᱚᱢᱡᱳᱨᱚᱜ ᱛᱟᱵᱚᱱᱟ᱾ ᱟᱨᱦᱚᱸ ᱪᱟᱹᱠᱨᱤ ᱠᱚᱲᱟ ᱥᱮ ᱪᱟᱹᱠᱨᱤ ᱦᱚᱲ ᱥᱟᱶ ᱱᱟᱥᱮᱱᱟᱜ ᱵᱷᱮᱫᱽ ᱵᱷᱟᱣ ᱦᱚᱸ ᱦᱩᱭ ᱫᱷᱟᱨᱟᱜ ᱠᱟᱱᱟ, ᱱᱚᱝᱠᱟ ᱦᱚᱸᱧ ᱟᱸᱡᱚᱢᱟ ᱟᱹᱛᱩ ᱫᱤᱥᱚᱢ ᱠᱚᱨᱮ᱾ ᱮᱱᱠᱷᱟᱱ ᱢᱟᱹᱡᱷᱤ ᱯᱟᱨᱜᱟᱱᱟ ᱡᱟᱦᱟᱸᱭ ᱢᱮᱱᱟᱜ ᱠᱚᱣᱟ ᱥᱮ ᱟᱹᱛᱩ ᱨᱮᱱ ᱡᱟᱦᱟᱸᱭ ᱢᱮᱱᱟᱜ ᱠᱚᱣᱟ, ᱩᱱᱠᱩ ᱪᱮᱫ ᱵᱤᱱ ᱢᱮᱛᱟ ᱠᱚᱣᱟ ᱡᱮ ᱱᱚᱜᱼᱚ ᱱᱚᱝᱠᱟ ᱠᱚ ᱩᱱᱠᱩ ᱥᱟᱞᱟᱜ ᱠᱟᱹᱴᱤᱡ ᱚᱠᱟ ᱞᱮᱠᱟ ᱪᱚᱝ ᱠᱚ ᱵᱮᱵᱚᱦᱟᱨ ᱧᱚᱜᱮᱜᱼᱟ, ᱵᱷᱮᱫᱽᱵᱷᱟᱣ ᱴᱟᱭᱤᱯ ᱡᱟᱦᱟᱸ? ᱵᱟᱝᱟ, ᱱᱚᱣᱟ ᱫᱚ ᱟᱞᱚᱵᱚᱱ ᱵᱷᱮᱫᱽᱵᱷᱟᱣᱟ᱾ ᱩᱱᱤ ᱫᱚ ᱢᱤᱫᱴᱤᱡ ᱟᱵᱚ ᱟᱹᱛᱩ ᱨᱤᱱᱤᱡ ᱜᱤᱫᱽᱨᱟᱹ ᱠᱟᱱ ᱜᱮᱭᱟᱭ, ᱱᱟᱞᱦᱟᱭ ᱚᱰᱚᱠ ᱟᱠᱟᱱᱟ᱾ ᱟᱨ ᱱᱟᱞᱦᱟ ᱛᱩᱞᱩᱡ ᱩᱱᱤ ᱟᱵᱚ ᱟᱹᱛᱩ ᱨᱮᱭᱟᱜ ᱧᱩᱛᱩᱢ ᱜᱮᱛᱚᱭ ᱨᱚᱥᱟᱱᱮᱜᱼᱟ ᱪᱮ᱾ ᱟᱹᱛᱩ ᱨᱮᱭᱟᱜ ᱧᱩᱛᱩᱢ ᱜᱮ ᱦᱩᱭᱩᱜ ᱠᱟᱱᱟ ᱡᱮ ᱯᱷᱟᱞᱱᱟ ᱟᱹᱛᱩ ᱨᱮ ᱱᱩᱱᱟᱹᱜ ᱦᱚᱲ ᱠᱚ ᱪᱟᱹᱠᱨᱤ ᱠᱟᱱᱟ, ᱯᱷᱟᱞᱱᱟ ᱟᱹᱛᱩ ᱨᱮ ᱱᱩᱱ ᱥᱮᱬᱟ ᱥᱮᱬᱟ ᱡᱟᱭᱜᱟ ᱨᱮᱠᱚ ᱥᱮᱴᱮᱨ ᱟᱠᱟᱱᱟ᱾ ᱚᱱᱟ ᱫᱚ ᱟᱹᱛᱩ ᱢᱟᱹᱡᱷᱤᱭᱟᱜ ᱜᱮ ᱧᱩᱛᱩᱢ ᱦᱩᱭᱩᱜ ᱠᱟᱱᱟ, ᱟᱹᱛᱩ ᱱᱟᱭᱠᱮᱭᱟᱜ ᱜᱮ ᱧᱩᱛᱩᱢ ᱦᱩᱭᱩᱜ ᱠᱟᱱᱟ, ᱟᱹᱛᱩᱣᱟᱜ, ᱳᱵᱷᱟᱨᱚᱞ ᱟᱹᱛᱩᱣᱟᱜ ᱧᱩᱛᱩᱢ ᱦᱩᱭᱩᱜ ᱠᱟᱱᱟ, ᱯᱨᱚᱠᱷᱚᱸᱰᱟᱜ ᱧᱩᱛᱩᱢ ᱦᱩᱭᱩᱜ ᱠᱟᱱᱟ, ᱡᱤᱞᱟᱜ ᱧᱩᱛᱩᱢ ᱦᱩᱭᱩᱜ ᱠᱟᱱᱟ, ᱨᱟᱡᱟᱜ ᱧᱩᱛᱩᱢ ᱦᱩᱭᱩᱜ ᱠᱟᱱᱟ᱾ ᱛᱚ ᱪᱮᱫᱟᱜ ᱩᱱᱤ ᱵᱚᱱ ᱯᱟᱨᱮᱥᱟᱱᱮᱭᱟ? ᱟᱨ ᱩᱱᱤ ᱡᱩᱫᱤ ᱚᱱᱟ ᱠᱚ ᱞᱮᱠᱵᱷᱟᱜᱽ ᱵᱚᱱ ᱠᱷᱚᱡᱽ ᱨᱮᱦᱚᱸ, ᱚᱱᱮᱧ ᱢᱮᱱᱮᱫᱼᱟ, ᱢᱚᱬᱮ ᱥᱤᱠᱟᱹ, ᱛᱩᱨᱩᱭ ᱥᱤᱠᱟᱹ, ᱤᱱᱟᱹ ᱵᱚᱱ ᱠᱚᱭᱮ ᱢᱟ ᱪᱮ? ᱢᱤᱱᱤᱢᱟᱢ ᱡᱟᱦᱟᱸ ᱛᱟᱵᱚᱱ ᱢᱮᱱᱟᱜᱼᱟ᱾ ᱡᱮ ᱦᱳᱭ, ᱡᱟᱦᱟᱸ ᱦᱟᱯᱲᱟᱢ ᱠᱚ ᱵᱟᱹᱜᱤ ᱦᱚᱪᱚ ᱟᱠᱟᱫ, ᱚᱱᱟ ᱵᱚᱱ ᱠᱚᱭᱮ ᱢᱟ᱾ ᱟᱨ ᱚᱱᱟ ᱡᱩᱫᱤ ᱩᱱᱤ ᱡᱩᱫᱤ 10 ᱵᱚᱪᱷᱚᱨ ᱦᱚᱸ ᱵᱟᱭ ᱮᱢ ᱟᱠᱟᱫᱼᱟ, ᱚᱱᱟ ᱫᱚ ᱟᱨᱟᱢ ᱛᱮ ᱮᱢ ᱫᱟᱲᱮᱭᱟᱜᱼᱟᱭ᱾ ᱟᱨ ᱩᱱᱤ ᱟᱢ ᱡᱩᱫᱤ 10,000 ᱭᱟ 20,000 ᱡᱩᱫᱤ ᱴᱟᱴᱠᱟᱢ ᱢᱮᱛᱟᱭᱟ, ᱚᱠᱟᱨᱮ ᱧᱟᱢᱟᱢᱟ? ᱱᱚᱣᱟ ᱠᱚᱫᱚ ᱟᱞᱚᱵᱚᱱ ᱠᱚᱨᱟᱣ ᱢᱟ᱾ ᱱᱚᱣᱟ ᱛᱮᱫᱚ ᱟᱵᱚ ᱥᱚᱢᱟᱡᱽ ᱠᱚᱢᱡᱳᱨᱚᱜ ᱛᱟᱵᱚᱱᱟ ᱟᱨ ᱥᱚᱢᱟᱡᱽ ᱞᱟᱦᱟ ᱥᱮᱫ ᱵᱟᱭ ᱪᱟᱞᱟᱜᱼᱟ᱾ ᱢᱟᱱᱮ ᱥᱟᱶ ᱥᱟᱶ ᱛᱟᱦᱮᱱ ᱜᱮ ᱥᱟᱶᱛᱟ ᱠᱟᱱᱟ᱾ ᱮᱠᱫᱚᱢ᱾ ᱢᱟᱱᱮ ᱡᱟᱦᱟᱸᱭ ᱢᱟᱱᱮ ᱫᱚ ᱵᱟᱦᱨᱮ ᱨᱮ ᱪᱟᱹᱠᱨᱤ ᱠᱟᱱᱟᱭ, ᱛᱟᱦᱞᱮ? ᱟᱹᱛᱩ ᱨᱮ ᱦᱮᱡ ᱞᱮᱱᱠᱷᱟᱱ ᱫᱚ ᱟᱹᱛᱩ ᱦᱚᱲ ᱞᱮᱠᱟ ᱜᱮ ᱛᱟᱦᱮᱱᱟᱭ ᱩᱱᱤ ᱦᱚᱸ, ᱩᱱᱤ ᱥᱟᱞᱟᱜ ᱦᱚᱸ ᱚᱱᱠᱟ ᱜᱮᱵᱚᱱ ᱵᱮᱵᱚᱦᱟᱨ ᱢᱟ, ᱡᱟᱛᱮ ᱮᱠᱫᱚᱢ, ᱮᱠᱫᱚᱢ᱾ ᱱᱟᱯᱟᱭ ᱛᱮᱵᱚᱱ ᱛᱟᱦᱮᱸ ᱫᱟᱲᱮᱭᱟᱜ ᱢᱟ ᱡᱚᱛᱚ ᱠᱚᱜᱮ᱾ ᱦᱳᱭ᱾ ᱚᱱᱠᱟ ᱵᱚᱱ ᱟᱵᱚ ᱫᱤᱠᱩ ᱯᱩᱥᱤ ᱪᱮᱫᱟᱜ ᱵᱚᱱ ᱵᱟᱲᱟᱭ ᱦᱚᱪᱚ ᱠᱚᱣᱟ ᱡᱮ ᱟᱞᱮ ᱱᱚᱝᱠᱟ ᱢᱤᱫᱴᱮᱡ ᱡᱟᱦᱟᱸ ᱥᱚᱢᱟᱡᱽ ᱞᱮ ᱠᱚ ᱵᱟᱹᱜᱤ ᱟᱠᱟᱫ ᱠᱚᱣᱟ ᱦᱟᱯᱲᱟᱢ, ᱚᱱᱟ ᱠᱷᱚᱱ ᱞᱮ ᱰᱤᱵᱷᱤᱭᱮᱴᱚᱜ ᱠᱟᱱᱟ? ᱪᱮᱫᱟᱜ ᱵᱚᱱ ᱵᱟᱲᱟᱭ ᱦᱚᱪᱚ ᱠᱚᱣᱟ ᱩᱱᱠᱩ? ᱟᱪᱪᱷᱟ ᱫᱟᱫᱟ, ᱟᱨ ᱢᱤᱫᱴᱟᱝ ᱠᱟᱛᱷᱟ, ᱢᱟᱱᱮ ᱢᱩᱪᱟᱹᱫ ᱨᱮ ᱟᱨᱦᱚᱸᱧ ᱠᱩᱞᱤ ᱫᱚᱦᱲᱟᱭᱮᱫ ᱢᱮᱭᱟ᱾ ᱟᱸᱡᱚᱢ ᱟᱠᱟᱫ ᱟᱹᱧ, ᱟᱨ ᱦᱚᱲᱟᱜ ᱢᱚᱪᱟ ᱠᱷᱚᱱ ᱦᱚᱸᱧ ᱟᱸᱡᱚᱢ ᱟᱠᱟᱫᱼᱟ ᱡᱮ ᱟᱢ ᱫᱚ ᱟᱹᱰᱤ ᱢᱟᱨᱟᱝ ᱥᱟᱶᱛᱟ ᱫᱚᱨᱚᱫᱤᱭᱟᱹ ᱠᱟᱱᱟᱢ, ᱢᱟᱱᱮ ᱥᱟᱶᱛᱟᱢ ᱜᱚᱲᱚᱣᱟᱭ ᱠᱟᱱᱟ, ᱥᱟᱶᱛᱟ ᱨᱮᱱ ᱜᱤᱫᱽᱨᱟᱹ ᱟᱹᱰᱤ ᱟᱸᱴ ᱜᱚᱲᱚᱢ ᱮᱢᱟ ᱠᱚᱣᱟ ᱚᱞᱚᱜ ᱨᱮ, ᱯᱟᱲᱦᱟᱣ ᱨᱮ, ᱵᱤᱥᱮᱥ ᱠᱟᱭᱛᱮ ᱚᱞ ᱯᱟᱲᱦᱟᱣ ᱨᱮ᱾ ᱮᱱᱠᱷᱟᱱ ᱚᱠᱟ ᱞᱮᱠᱟᱢ ᱜᱚᱲᱚ ᱟᱠᱟᱫ ᱠᱚᱣᱟ, ᱱᱚᱣᱟ ᱠᱟᱹᱴᱤᱡ ᱮᱢ ᱞᱟᱹᱭ ᱥᱚᱫᱚᱨ ᱞᱮᱠᱷᱟᱱ ᱫᱤᱥᱚᱢ ᱦᱚᱲ ᱴᱷᱮᱱ, ᱯᱟᱪᱮᱫ ᱟᱨᱦᱚᱸ ᱩᱱᱠᱩ ᱦᱚᱸ ᱩᱫᱽᱜᱟᱹᱣ ᱠᱚ ᱧᱟᱢᱟ᱾ ᱪᱟᱹᱠᱨᱤ ᱠᱚᱲᱟ ᱠᱚ ᱟᱨᱦᱚᱸ ᱟᱹᱰᱤ ᱟᱭᱢᱟ ᱢᱮᱱᱟᱜ ᱠᱚᱣᱟ, ᱥᱚᱢᱟᱡᱽ ᱞᱟᱹᱜᱤᱫ ᱦᱚᱭᱛᱳ ᱠᱟᱹᱢᱤ ᱥᱟᱱᱟᱭᱮᱫ ᱠᱚᱣᱟ, ᱡᱟᱦᱟᱸᱭ ᱨᱮᱸᱜᱮᱡ ᱚᱨᱮᱡ ᱜᱤᱫᱽᱨᱟᱹ ᱠᱚ ᱢᱮᱱᱟᱜ ᱠᱚᱣᱟ, ᱩᱱᱠᱩ ᱪᱮᱫ ᱞᱮᱠᱟ ᱠᱚ ᱯᱟᱲᱦᱟᱣ ᱠᱚᱣᱟ, ᱪᱤᱠᱟᱹᱛᱮ ᱩᱱᱠᱩ ᱞᱟᱦᱟ ᱥᱮᱫ ᱵᱚᱱ ᱨᱟᱠᱟᱵ ᱫᱟᱲᱮᱭᱟᱠᱚᱣᱟ, ᱚᱱᱟ ᱠᱚ ᱤᱫᱤ ᱠᱟᱛᱮ ᱟᱢ ᱴᱷᱮᱱ ᱡᱟᱦᱟᱱ ᱚᱱᱠᱟᱱ ᱛᱷᱩᱛᱤ ᱠᱚ ᱢᱮᱱᱟᱜ ᱠᱷᱟᱱ ᱠᱟᱹᱴᱤᱡ ᱚᱱᱟ ᱜᱷᱮᱸᱴ ᱠᱟᱹᱴᱤᱡ ᱨᱟᱲᱟ ᱧᱚᱜ ᱢᱮ᱾ ᱦᱳᱭ, ᱚᱱᱟ ᱯᱩᱨᱟᱹᱯᱩᱨᱤ ᱫᱚ ᱱᱟᱜ ᱵᱟᱹᱧ ᱨᱟᱲᱟᱭᱟ᱾ ᱟᱫᱚ ᱤᱧ ᱫᱚ ᱱᱤᱭᱟᱹ ᱜᱮ ᱢᱮᱱ ᱵᱟᱹᱵᱩ, ᱤᱧ ᱫᱚ ᱪᱩᱸᱠᱤ ᱟᱹᱰᱤ ᱨᱮᱸᱜᱮᱡ ᱤᱧ ᱧᱮᱞ ᱟᱠᱟᱫᱼᱟ, ᱟᱹᱰᱤ ᱠᱚᱥᱴᱚᱧ ᱧᱮᱞ ᱟᱠᱟᱫᱼᱟ᱾ ᱡᱚᱠᱷᱚᱱ ᱥᱠᱩᱞᱤᱧ ᱪᱟᱞᱟᱜ ᱛᱟᱦᱮᱸᱫ, ᱡᱟᱸᱜᱟ ᱨᱮ ᱪᱟᱯᱚᱞ ᱵᱟᱭ ᱛᱟᱦᱮᱱ ᱛᱟᱦᱮᱸᱫ, ᱢᱤᱫᱴᱟᱝ ᱦᱟᱯ ᱯᱮᱱᱴ ᱛᱮᱜᱮ ᱦᱚᱭᱛᱳ ᱥᱟᱨᱟ ᱵᱚᱪᱷᱚᱨᱤᱧ ᱤᱭᱟᱹ ᱟᱠᱟᱱᱟ᱾ ᱟᱨ ᱨᱮᱸᱜᱮᱡ ᱛᱮᱛᱟᱝ ᱤᱧ ᱯᱟᱲᱦᱟᱣ ᱟᱠᱟᱱᱟ᱾ ᱟᱨ ᱚᱱᱠᱟᱛᱮ ᱱᱩᱱ ᱢᱟᱨᱟᱝ ᱡᱟᱭᱜᱟᱧ ᱥᱮᱴᱮᱨᱮᱱᱟ᱾ ᱛᱚ ᱱᱚᱝᱠᱟ ᱜᱮ ᱡᱟᱦᱟᱸᱭ ᱴᱮᱞᱮᱱᱴᱮᱰ ᱜᱤᱫᱽᱨᱟᱹ ᱠᱚ ᱚᱥᱩᱵᱤᱫᱷᱟ ᱨᱮᱠᱚ ᱯᱟᱲᱟᱣ ᱞᱮᱱᱠᱷᱟᱱ, ᱟᱫᱚ ᱤᱧ ᱱᱤᱡᱮᱛᱮ ᱵᱟᱹᱧ ᱢᱟᱱᱟᱣ ᱵᱟᱛᱟᱣ ᱫᱟᱲᱮᱭᱟᱜᱼᱟ᱾ ᱟᱫᱚ ᱩᱱᱤ ᱜᱚᱲᱚ ᱜᱮ ᱥᱟᱱᱟᱧᱟ᱾ ᱟᱫᱚ ᱵᱟᱨᱭᱟ ᱜᱤᱫᱽᱨᱟᱹ ᱡᱚᱭᱮᱱᱴ ᱮᱱᱴᱨᱟᱱᱥ ᱮᱠᱡᱟᱢ ᱠᱤᱱ ᱯᱟᱥ ᱠᱮᱜᱼᱟ, ᱟᱯᱮ ᱰᱩᱢᱩᱨᱤᱭᱟᱹ ᱯᱟᱥᱴᱟ ᱨᱮᱱ ᱜᱮ᱾ ᱟᱪᱪᱷᱟ᱾ ᱟᱹᱛᱩ ᱫᱚ ᱱᱟᱜ ᱵᱟᱹᱧ ᱢᱮᱱᱮᱜᱼᱟ᱾ ᱢᱤᱫᱴᱟᱝ ᱜᱤᱫᱽᱨᱟᱹ ᱫᱚ ᱤᱧᱤᱧ ᱥᱯᱚᱱᱥᱚᱨ ᱠᱮᱫᱮᱭᱟ, ᱩᱱᱤ ᱫᱚ IIT Kharagpur ᱨᱮ ᱩᱱᱤᱭᱟᱜ ᱫᱚ ᱥᱤᱞᱮᱠᱥᱚᱱ ᱦᱩᱭ ᱞᱮᱱ ᱛᱟᱭᱟ᱾ ᱟᱫᱚ ᱡᱟᱦᱟᱸ ᱟᱡ ᱥᱴᱨᱤᱢ ᱮ ᱠᱷᱚᱡᱽ ᱠᱟᱱ ᱛᱟᱦᱮᱸᱫ, ᱚᱱᱟ ᱥᱴᱨᱤᱢ ᱵᱟᱭ ᱧᱟᱢᱮᱫ ᱛᱮ, ᱟᱫᱚ ᱢᱤᱫᱴᱟᱝ ᱯᱮᱯᱟᱨ ᱨᱮᱠᱚ ᱚᱰᱚᱠ ᱞᱮᱜᱼᱟ ᱡᱮ ᱵᱟᱝᱟ ᱩᱱᱤ ᱫᱚ ᱟᱡ ᱟᱭᱳ, ᱟᱡ ᱵᱟᱵᱟ ᱱᱟᱦᱟᱜ ᱰᱟᱝᱨᱤ ᱠᱚᱠᱤᱱ ᱟᱹᱠᱷᱨᱤᱧᱮᱫ ᱠᱚᱣᱟ, ᱦᱟᱥᱟ ᱠᱤᱱ ᱟᱹᱠᱷᱨᱤᱧᱮᱜᱼᱟ, ᱟᱨ ᱚᱱᱠᱟ ᱛᱮ ᱱᱟᱜ ᱠᱤᱱ ᱮᱰᱢᱤᱥᱚᱱ ᱞᱟᱹᱜᱤᱫ᱾ ᱟᱫᱚ ᱠᱟᱹᱴᱤᱡ ᱤᱧ ᱡᱤᱣᱤ ᱤᱭᱟᱹ ᱜᱚᱫ ᱮᱱ ᱛᱤᱧᱟᱹ, ᱢᱟᱱᱮ, ᱟᱫᱚ ᱥᱟᱢᱦᱟᱣ ᱟᱨ ᱟᱵᱚᱨᱮᱱ ᱵᱤᱫᱮᱥ ᱨᱮᱱ ᱡᱟᱦᱟᱸᱭ ᱠᱚᱲᱟ ᱠᱚᱠᱚ ᱠᱟᱹᱢᱤ ᱠᱟᱱ ᱛᱟᱵᱚᱣᱟ, ᱡᱮᱢᱚᱱ ᱢᱤᱰᱤᱭᱟ ᱨᱮ ᱫᱩᱠᱷᱤᱨᱟᱢ ᱦᱮᱢᱵᱨᱚᱢ ᱵᱟᱹᱵᱩ ᱦᱮᱱᱟᱭᱟ, ᱩᱱᱤ ᱦᱚᱸᱧ ᱞᱟᱹᱭ ᱟᱫᱮᱭᱟ ᱡᱮ ᱱᱚᱝᱠᱟ ᱱᱚᱝᱠᱟ ᱡᱤᱱᱤᱥ ᱠᱟᱱᱟ᱾ ᱟᱫᱚᱧ ᱢᱮᱛᱟ ᱫᱮᱭᱟ, ᱵᱟᱨᱭᱟ ᱜᱤᱫᱽᱨᱟᱹ ᱠᱟᱱᱟ ᱠᱤᱱ, ᱰᱩᱢᱩᱨᱤᱭᱟᱹ ᱨᱮᱱ ᱠᱟᱱᱟ ᱠᱤᱱ, ᱟᱨ ᱤᱧ ᱢᱤᱫᱴᱟᱝ ᱤᱧ ᱥᱯᱚᱱᱥᱚᱨᱮᱭᱟ ᱛᱟᱵᱚᱱᱟ, ᱟᱨ ᱟᱯᱮ ᱡᱟᱦᱟᱸ ᱛᱤᱱᱟᱹᱜ ᱵᱟᱦᱨᱮ ᱨᱮ ᱠᱟᱹᱢᱤ, ᱵᱤᱫᱮᱥ ᱨᱮ ᱢᱮᱱᱟᱜ ᱯᱮ ᱛᱟᱵᱚᱱᱟ, ᱟᱯᱮ ᱢᱤᱫᱴᱟᱝ ᱥᱯᱚᱱᱥᱚᱨ ᱯᱮ ᱫᱚ᱾ ᱟᱫᱚ ᱱᱚᱝᱠᱟ ᱛᱮ ᱱᱟᱜ ᱡᱟᱦᱟᱸ ᱞᱮᱠᱟᱛᱮ ᱟᱡ ᱵᱟᱵᱟᱣᱟᱜ ᱱᱟᱢᱵᱟᱨᱤᱧ ᱧᱟᱢ ᱠᱮᱜᱼᱟ, ᱩᱱᱤ ᱤᱧ ᱡᱟᱦᱟᱸᱧ ᱥᱯᱚᱱᱥᱚᱨ ᱠᱮᱫᱮᱭᱟ ᱱᱟᱜ, ᱟᱫᱚ NIT Jamshedpur ᱨᱮ ᱩᱱᱤ ᱵᱷᱚᱨᱛᱤ ᱦᱩᱭᱮᱱᱟ᱾ ᱟᱨ ᱩᱱᱤᱭᱟᱜ ᱯᱨᱚᱛᱷᱚᱢ, ᱢᱟᱱᱮ ᱯᱷᱟᱨᱥᱴ ᱥᱮᱢᱮᱥᱴᱟᱨ ᱨᱮᱭᱟᱜ ᱡᱟᱦᱟᱸ ᱜᱮ ᱴᱟᱠᱟ ᱠᱟᱹᱣᱰᱤ ᱞᱟᱜᱟᱣ ᱞᱮᱱᱟ, ᱚᱱᱟᱧ ᱮᱢ ᱠᱮᱜᱼᱟ᱾ ᱟᱨ ᱟᱡ ᱵᱟᱵᱟ ᱟᱡ ᱟᱭᱳᱧ ᱢᱮᱛᱟᱫ ᱠᱤᱱᱟ, "ᱟᱞᱚᱵᱤᱱ ᱪᱤᱱᱛᱟᱹᱭᱟ, ᱴᱟᱴᱟ ᱯᱷᱟᱣᱩᱱᱰᱮᱥᱚᱱ ᱨᱮᱭᱤᱡ ᱡᱟᱦᱟᱸᱭ ᱪᱤᱯ ᱠᱟᱱᱟᱭ, ᱩᱱᱤ ᱫᱚ ᱤᱧᱤᱡ ᱵᱟᱲᱟᱭ ᱦᱚᱲ ᱠᱟᱱᱟᱭ, ᱩᱱᱤᱧ ᱯᱷᱳᱱ ᱟᱭᱟ ᱱᱟᱜ, ᱟᱨ ᱱᱩᱭ ᱜᱤᱫᱽᱨᱟᱹ ᱚᱸᱰᱮ ᱠᱷᱚᱱ ᱥᱠᱚᱞᱟᱨᱥᱤᱯ ᱮ ᱧᱟᱢᱟᱭ᱾" ᱟᱫᱚ ᱵᱟᱱᱟᱨ ᱜᱤᱫᱽᱨᱟᱹ ᱤᱧ ᱜᱟᱞᱢᱟᱨᱟᱣ ᱠᱮᱜᱼᱟ᱾ ᱟᱨ ᱚᱱᱟ ᱚᱱᱠᱟᱛᱮ ᱱᱟᱜ ᱱᱩᱭ ᱜᱤᱫᱽᱨᱟᱹ ᱤᱧ ᱮᱰᱢᱤᱥᱚᱱ ᱠᱟᱫᱮᱭᱟ᱾ ᱟᱨ ᱱᱩᱠᱩ ᱟᱵᱚ ᱡᱟᱦᱟᱸ ᱵᱤᱫᱮᱥ ᱨᱮᱠᱚ ᱠᱟᱹᱢᱤ ᱠᱟᱱ ᱛᱟᱦᱮᱸᱱ, ᱩᱱᱠᱩ ᱜᱤᱫᱽᱨᱟᱹ, ᱩᱱᱠᱩ ᱡᱚᱛᱚ ᱛᱮ ᱱᱩᱭ ᱟᱨ ᱢᱤᱫᱴᱟᱝ ᱠᱚ, ᱩᱱᱤ ᱫᱚ BIT ᱢᱮᱥᱨᱟ ᱨᱮ ᱠᱚ ᱮᱰᱢᱤᱥᱚᱱ ᱠᱮᱫᱮᱭᱟ᱾ ᱟᱨ ᱱᱚᱝᱠᱟᱛᱮ ᱩᱱᱠᱤᱱ ᱵᱟᱱᱟᱨ ᱜᱤᱫᱽᱨᱟᱹ ᱜᱮ ᱱᱟᱜ ᱱᱤᱛᱚᱜ ᱫᱚᱠᱤᱱ ᱪᱟᱹᱠᱨᱤ ᱠᱟᱱ ᱛᱟᱵᱚᱱᱟ᱾ ᱟᱪᱪᱷᱟ᱾ ᱦᱳᱭ᱾ ᱟᱨ ᱟᱹᱰᱤᱜᱟᱱ ᱟᱨᱚ ᱱᱚᱝᱠᱟ ᱡᱟᱦᱟᱸ ᱛᱤᱱᱟᱹᱜ ᱜᱮ ᱚᱱᱠᱟ, ᱟᱹᱰᱤᱜᱟᱱ ᱚᱱᱠᱟ ᱜᱮ ᱱᱟᱜ ᱡᱟᱦᱟᱸ ᱛᱤᱱᱟᱹᱜ ᱤᱧ ᱫᱟᱲᱮ ᱟᱠᱟᱫᱼᱟ, ᱮᱢ ᱟᱠᱟᱫ ᱟᱹᱧ᱾ ᱟᱨ ᱱᱤᱛ ᱦᱚᱸ ᱱᱟᱜ ᱤᱧ ᱠᱚᱨᱟᱣᱮᱫ ᱜᱮᱭᱟ, ᱠᱟᱹᱴᱤᱡ ᱠᱟᱹᱴᱤᱡ ᱡᱤᱱᱤᱥ ᱤᱧ ᱪᱮᱥᱴᱟ ᱟᱠᱟᱫ ᱜᱮᱭᱟ᱾ ᱪᱮᱫᱟᱜ ᱤᱧ ᱫᱚ ᱱᱤᱭᱟᱹ ᱜᱮ ᱢᱮᱱᱟ, ᱟᱵᱚ ᱪᱟᱹᱠᱨᱤ ᱠᱚᱲᱟ ᱠᱩᱲᱤ ᱜᱤᱫᱽᱨᱟᱹ ᱠᱚ ᱠᱟᱹᱴᱤᱡ ᱡᱩᱫᱤ ᱵᱚᱱ ᱪᱮᱥᱴᱟᱭᱟ, ᱤᱱᱟᱹᱠᱷᱟᱱ ᱢᱤᱫᱴᱟᱝ ᱵᱟᱨᱭᱟ ᱜᱤᱫᱽᱨᱟᱹ, ᱴᱮᱞᱮᱱᱴᱮᱰ ᱜᱤᱫᱽᱨᱟᱹ, ᱱᱤᱡᱮ ᱟᱹᱛᱩ ᱨᱮᱱ ᱜᱮ, ᱱᱤᱡᱮ ᱠᱟᱠᱟ ᱠᱩᱲᱟᱹ ᱜᱤᱫᱽᱨᱟᱹ ᱜᱮ ᱡᱩᱫᱤ ᱡᱟᱦᱟᱸᱭ ᱴᱮᱞᱮᱱᱴᱮᱰ ᱜᱤᱫᱽᱨᱟᱹ ᱵᱚᱱ ᱧᱟᱢ ᱠᱚᱣᱟ, ᱩᱱᱠᱩ ᱵᱚᱱ ᱚᱨ ᱨᱟᱠᱟᱵ ᱠᱚᱢᱟ, ᱩᱱᱠᱩ ᱵᱚᱱ ᱜᱚᱲᱚ ᱟᱠᱚ ᱢᱟ᱾ ᱟᱨ ᱱᱚᱝᱠᱟ ᱛᱮᱜᱮ ᱟᱵᱚ ᱥᱚᱢᱟᱡᱽ ᱞᱟᱦᱟᱱᱛᱤᱜ ᱛᱟᱵᱚᱱᱟ, ᱟᱨᱦᱚᱸ ᱵᱮᱥᱚᱜ ᱛᱟᱵᱚᱱᱟ᱾ ᱱᱤᱭᱟᱹᱜᱮ ᱤᱧᱟᱹᱜ ᱢᱮᱱ᱾ ᱟᱨ ᱱᱚᱣᱟ ᱫᱚ ᱤᱧ ᱫᱚ ᱡᱟᱦᱟᱸ ᱥᱚᱢᱟᱡᱽ ᱮ ᱤᱧ ᱮᱢ ᱟᱠᱟᱫᱤᱧᱟ, ᱱᱩᱱᱟᱹᱜ ᱮ ᱜᱚᱲᱚ ᱟᱠᱟᱫᱤᱧᱟ, ᱱᱚᱣᱟ ᱥᱚᱢᱟᱡᱽ, ᱥᱟᱱᱛᱟᱲ ᱥᱚᱢᱟᱡᱽ ᱠᱷᱚᱱ ᱤᱧ ᱵᱮᱱᱟᱣ ᱟᱠᱟᱱᱟᱹᱧ᱾ ᱤᱧ ᱫᱚ ᱱᱚᱣᱟ ᱫᱚ ᱡᱟᱦᱟᱸ ᱤᱧᱟᱹᱜ ᱰᱤᱭᱩᱴᱤᱧ ᱢᱚᱱᱮ ᱛᱤᱧ ᱠᱚᱨᱟᱣᱮᱫᱼᱟ ᱡᱮ ᱤᱧ ᱥᱚᱢᱟᱡᱽ ᱤᱧ ᱮᱢ ᱨᱩᱣᱟᱹᱲᱮ ᱠᱟᱱᱟ᱾ ᱱᱤᱭᱟᱹ ᱜᱮ ᱤᱧᱟᱹᱜ ᱫᱚ ᱰᱤᱭᱩᱴᱤ ᱦᱤᱥᱟᱹᱵ ᱛᱮ ᱱᱚᱣᱟᱧ ᱠᱚᱨᱟᱣᱮᱫᱼᱟ᱾ ᱟᱵᱚ ᱪᱟᱹᱠᱨᱤ ᱠᱚᱲᱟ ᱠᱩᱲᱤ ᱜᱤᱫᱽᱨᱟᱹ ᱠᱚ, ᱱᱤᱭᱟᱹ ᱟᱯᱮ ᱦᱚᱸ ᱱᱚᱝᱠᱟ ᱜᱮ ᱢᱚᱱᱮ ᱛᱟᱵᱚᱱ ᱯᱮ, ᱠᱟᱹᱴᱤᱡ ᱠᱟᱹᱴᱤᱡ ᱡᱟᱦᱟᱸ ᱜᱮᱯᱮ ᱫᱟᱲᱮᱭᱟᱜ ᱛᱟᱵᱚᱱᱟ, ᱟᱯᱮ ᱨᱮᱱ ᱱᱤᱡᱮ ᱠᱟᱠᱟ ᱠᱩᱲᱟᱹ ᱜᱤᱫᱽᱨᱟᱹ, ᱟᱹᱛᱩ ᱨᱮᱱ ᱜᱤᱫᱽᱨᱟᱹ ᱠᱚ, ᱩᱱᱠᱩ ᱟᱵᱚ ᱜᱚᱲᱚ ᱠᱚᱢᱟ, ᱜᱚᱲᱚ ᱟᱠᱚ ᱛᱟᱵᱚᱱ ᱯᱮ᱾ ᱱᱤᱭᱟᱹ ᱜᱤᱧ ᱢᱮᱱᱟ᱾ ᱢᱟ ᱮᱱᱠᱷᱟᱱ ᱥᱟᱱᱟᱢ ᱠᱚᱜᱮ, ᱥᱟᱱᱟᱢ ᱠᱚ ᱡᱚᱦᱟᱨ᱾ ᱱᱤᱭᱟᱹ ᱠᱚ ᱜᱟᱞᱢᱟᱨᱟᱣ ᱠᱟᱛᱮ ᱜᱮ ᱟᱹᱰᱤ ᱟᱹᱰᱤ ᱥᱟᱨᱦᱟᱣ ᱫᱟᱫᱟ᱾ ᱢᱟ᱾ ᱢᱟ ᱛᱟᱦᱞᱮ᱾